ᱵᱮᱠᱛᱤᱜᱚᱛ ᱚᱥᱩᱵᱤᱫᱷᱟ ᱥᱮ ᱜᱷᱟᱨᱚᱸᱡᱽ ᱨᱮᱱᱟᱜ ᱢᱤᱫᱴᱮᱱ ᱚᱥᱩᱵᱤᱫᱷᱟ ᱠᱟᱨᱚᱱ ᱛᱮ ᱛᱤᱦᱤᱧ ᱡᱚᱦᱟᱨ ᱜᱮ ᱥᱟᱱᱟᱢ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱟᱛᱟᱝ ᱫᱟᱨᱟᱢ ᱵᱚᱱ ᱠᱟᱱᱟ᱾ ᱟᱨ ᱱᱚᱣᱟ ᱵᱷᱤᱰᱤᱭᱳ ᱨᱮ ᱛᱮᱦᱮᱧ ᱵᱚᱱ ᱜᱟᱯᱟᱞᱢᱟᱨᱟᱣᱟ ᱱᱚᱣᱟ ᱟᱥᱟᱢ ᱨᱮ ᱡᱚᱛᱚ ᱠᱷᱚᱱ ᱢᱟᱱ ᱥᱮ ᱫᱟᱢᱟᱱ ᱢᱤᱫᱴᱮᱱ ᱥᱚᱝᱜᱚᱴᱷᱚᱱ ᱢᱮᱱᱟᱜᱼᱟ, ᱡᱟᱦᱟᱸ ᱫᱚᱵᱚᱱ ᱢᱮᱛᱟᱜ ᱠᱟᱱᱟ ᱟᱥᱩ ᱥᱚᱝᱜᱚᱴᱷᱚᱱ᱾ ᱱᱚᱣᱟ ᱟᱥᱩ ᱥᱚᱝᱜᱚᱴᱷᱚᱱ ᱨᱮ ᱪᱮᱫ ᱞᱮᱠᱟᱱᱟᱜ ᱥᱚᱢᱚᱥᱥᱟ ᱛᱮᱦᱮᱧ ᱵᱚᱱ ᱧᱮᱞ ᱧᱟᱢ ᱫᱟᱲᱮᱭᱟᱜ ᱠᱟᱱᱟ᱾ ᱵᱟᱰᱟᱭ ᱜᱮᱭᱟᱵᱚᱱ, ᱪᱟᱞᱟᱣᱮᱱ 20 ᱵᱚᱪᱷᱚᱨ ᱠᱷᱚᱱ ᱟᱥᱩ ᱥᱚᱝᱜᱚᱴᱷᱚᱱ ᱢᱚᱡᱽ ᱛᱮ ᱪᱟᱞᱟᱣ ᱦᱮᱡ ᱠᱟᱱᱟ ᱟᱨ ᱢᱚᱡᱽ ᱠᱚ ᱟᱹᱭᱩᱨ ᱠᱟᱫᱟ᱾ ᱢᱮᱱᱠᱷᱟᱱ ᱛᱮᱦᱮᱧ ᱟᱠᱚ ᱚᱠᱟ ᱫᱚ ᱟᱥᱩ ᱥᱚᱝᱜᱚᱴᱷᱚᱱ ᱠᱟᱱᱟ, ᱚᱱᱟ ᱟᱥᱩ ᱥᱚᱝᱜᱚᱴᱷᱚᱱ ᱜᱮ ᱛᱮᱦᱮᱧ ᱫᱚ ᱵᱟᱨ ᱵᱷᱤᱸᱜᱟᱹᱲ ᱪᱟᱵᱟᱣ ᱠᱟᱱᱟ ᱟᱨ ᱵᱟᱹᱲᱤᱡ ᱛᱷᱟᱠᱟᱣ ᱪᱟᱵᱟᱣ ᱠᱟᱱᱟ᱾ ᱦᱚᱲ ᱠᱚ ᱚᱱᱟ ᱨᱮᱱ ᱠᱚ ᱟᱯᱟᱱ ᱟᱹᱯᱤᱱᱚᱜ ᱠᱟᱱᱟ ᱟᱨ ᱟᱯᱟᱱ ᱟᱹᱯᱤᱱ ᱠᱚ ᱨᱤᱡᱮᱱᱮᱫ ᱠᱟᱱᱟ ᱟᱨ ᱟᱯᱟᱱ ᱟᱹᱯᱤᱱ ᱚᱱᱟ ᱠᱟᱹᱢᱤ ᱠᱚ ᱵᱟᱹᱜᱤᱭᱟᱜ ᱠᱟᱱᱟ᱾ ᱟᱨ ᱡᱟᱦᱟᱸ ᱫᱟᱭᱤᱛᱛᱚ ᱛᱟᱦᱮᱱ ᱠᱟᱱ ᱛᱟᱠᱚᱣᱟ, ᱚᱱᱟ ᱫᱟᱭᱤᱛᱛᱚ ᱠᱷᱚᱱ ᱦᱚᱸᱠᱚ ᱫᱟᱭᱤᱛ ᱪᱷᱟᱰᱟᱜ ᱠᱟᱱᱟ᱾ ᱢᱮᱱᱠᱷᱟᱱ ᱛᱮᱦᱮᱧ ᱵᱚᱱ ᱦᱩᱫᱤᱥ ᱢᱟ, ᱠᱟᱨᱚᱱ ᱪᱮᱫ ᱠᱟᱱᱟ ᱟᱨ ᱚᱱᱟ ᱨᱮᱭᱟᱜ ᱵᱤᱥᱚᱭ ᱪᱮᱫ ᱠᱟᱱᱟ ᱡᱮ ᱦᱚᱲ ᱫᱷᱟᱢᱟᱫᱷᱟᱢ ᱚᱱᱟ ᱟᱥᱩ ᱥᱚᱝᱜᱚᱴᱷᱚᱱ ᱠᱷᱚᱱ ᱠᱚ ᱩᱰᱩᱠᱚᱜ ᱠᱟᱱᱟ, ᱟᱥᱩ ᱥᱚᱝᱜᱚᱴᱷᱚᱱ ᱠᱷᱚᱱ ᱠᱚ ᱨᱤᱡᱮᱱᱮᱫ ᱠᱟᱱᱟ᱾ ᱛᱚ ᱱᱚᱣᱟ ᱠᱚ ᱵᱤᱥᱚᱭ ᱛᱮ ᱛᱮᱦᱮᱧ ᱵᱚᱱ ᱜᱟᱯᱟᱞᱢᱟᱨᱟᱣᱟ ᱟᱨ ᱱᱚᱣᱟ ᱠᱚ ᱢᱚᱡᱽ ᱛᱮᱵᱚᱱ ᱵᱟᱲᱟᱭ ᱡᱚᱝᱟ ᱡᱮ ᱠᱟᱨᱚᱱ ᱪᱮᱫ ᱠᱟᱱᱟ ᱢᱮᱱᱛᱮ᱾ ᱚᱱᱟ ᱞᱟᱦᱟᱨᱮ ᱢᱤᱫᱴᱮᱱ ᱵᱷᱤᱰᱤᱭᱳ ᱧᱮᱞ ᱦᱚᱪᱚ ᱵᱚᱱᱟ, ᱡᱟᱦᱟᱸ ᱫᱚ ᱱᱤᱭᱩᱡᱽ ᱨᱮᱠᱚ ᱠᱚᱵᱷᱟᱨ ᱠᱟᱫᱟ᱾ ᱨᱤᱢᱟᱱ ᱥᱚᱨᱮᱱ, ᱵᱤᱢᱚᱞ ᱥᱚᱨᱮᱱ, ᱥᱩᱱᱤᱨᱟᱢ ᱦᱮᱢᱵᱨᱚᱢ ᱟᱨ ᱠᱟᱢᱤᱞ ᱢᱩᱨᱢᱩ ᱫᱚ ᱟᱠᱚᱣᱟᱜ ᱜᱷᱟᱨᱚᱸᱡᱽ ᱨᱮᱭᱟᱜ ᱚᱥᱩᱵᱤᱫᱷᱟ ᱠᱷᱟᱹᱛᱤᱨ ᱛᱮ ᱟᱥᱩ ᱠᱷᱚᱱ ᱵᱤᱫᱟᱹᱣ ᱠᱚ ᱦᱟᱛᱟᱣ ᱠᱮᱫᱟ ᱢᱮᱱᱛᱮ ᱠᱚ ᱞᱟᱹᱭ ᱥᱚᱫᱚᱨ ᱠᱮᱫᱟ᱾ ᱛᱚᱵᱮ ᱛᱮᱦᱮᱧ ᱱᱚᱣᱟ ᱟᱥᱩ ᱥᱚᱝᱜᱚᱴᱷᱚᱱ ᱠᱷᱚᱱ ᱦᱚᱲ ᱠᱚ ᱥᱮ ᱵᱟᱹᱲᱛᱤ ᱠᱟᱛᱮ ᱥᱴᱩᱰᱮᱱᱴ ᱠᱚ, ᱡᱟᱦᱟᱸ ᱫᱚ ᱯᱟᱲᱦᱟᱜ ᱜᱤᱫᱽᱨᱟᱹ ᱠᱚ ᱢᱮᱱᱟᱜ ᱠᱚᱣᱟ, ᱩᱱᱠᱩ ᱠᱚ ᱢᱚᱡᱽ ᱥᱤᱠᱷᱱᱟᱹᱛ ᱠᱚ ᱧᱟᱢᱮᱫ ᱠᱟᱱ ᱛᱟᱦᱮᱱᱟ, ᱢᱚᱡᱽ ᱥᱟᱯᱳᱨᱴ ᱠᱚ ᱧᱟᱢᱮᱫ ᱠᱟᱱ ᱛᱟᱦᱮᱸ ᱠᱟᱱᱟ ᱟᱨ ᱢᱚᱡᱽ ᱥᱤᱠᱷᱱᱟᱹᱛ ᱠᱚ ᱧᱟᱢᱮᱫ ᱠᱟᱱ ᱛᱟᱦᱮᱱᱟ ᱡᱮ ᱯᱟᱲᱦᱟᱣ ᱠᱟᱛᱮ ᱪᱮᱫ ᱞᱮᱠᱟ ᱠᱟᱹᱢᱤ ᱡᱟᱹᱨᱩᱲᱟ, ᱯᱟᱲᱦᱟᱣ ᱠᱟᱛᱮ ᱪᱮᱫ ᱞᱮᱠᱟ ᱰᱮᱵᱷᱞᱚᱯ ᱡᱟᱹᱨᱩᱲᱟ, ᱯᱟᱲᱦᱟᱣ ᱠᱟᱛᱮ ᱪᱮᱫ ᱞᱮᱠᱟ ᱞᱟᱦᱟ ᱥᱮᱫ ᱛᱟᱲᱟᱢ ᱦᱩᱭᱩᱜᱼᱟ, ᱚᱱᱟ ᱠᱚ ᱵᱤᱥᱚᱭ ᱛᱮ ᱢᱚᱡᱽ ᱟᱹᱠᱤᱞ ᱠᱚ ᱧᱟᱢᱮᱫ ᱠᱟᱱ ᱛᱟᱦᱮᱱᱟ ᱥᱮ ᱢᱚᱡᱽ ᱜᱮᱭᱟᱱ ᱵᱩᱫᱽᱫᱷᱤ ᱠᱚ ᱧᱟᱢᱮᱫ ᱠᱟᱱ ᱛᱟᱦᱮᱱᱟ ᱟᱥᱩ ᱥᱚᱝᱜᱚᱴᱷᱚᱱ ᱠᱷᱚᱱ᱾ ᱟᱨ ᱟᱥᱩ ᱥᱚᱝᱜᱚᱴᱷᱚᱱ ᱫᱚ ᱯᱟᱲᱦᱟᱜ ᱦᱚᱲ ᱟᱹᱰᱤ ᱜᱮᱠᱚ ᱥᱟᱯᱳᱨᱴ ᱠᱚᱣᱟ ᱟᱨ ᱥᱚᱢᱟᱡᱽ ᱞᱟᱹᱜᱤᱫ ᱦᱚᱸ ᱟᱹᱰᱤ ᱢᱚᱱᱳᱡᱳᱜᱽ ᱠᱟᱛᱮ ᱠᱚ ᱠᱟᱹᱢᱤᱭᱮᱫ ᱠᱟᱱᱟ᱾ ᱢᱮᱱᱠᱷᱟᱱ ᱛᱮᱦᱮᱧ ᱱᱚᱣᱟ ᱟᱥᱩ ᱥᱚᱝᱜᱚᱴᱷᱚᱱ ᱦᱚᱛᱮ ᱛᱮ ᱟᱵᱚ ᱥᱚᱢᱟᱡᱽ ᱨᱮ ᱟᱵᱚ ᱥᱴᱩᱰᱮᱱᱴ ᱡᱟᱦᱟᱸ ᱫᱚ ᱢᱮᱱᱟᱜ ᱠᱚᱣᱟ, ᱟᱵᱚ ᱠᱚᱨᱮᱱ ᱯᱟᱲᱦᱟᱜ ᱜᱤᱫᱽᱨᱟᱹ ᱠᱚ ᱢᱮᱱᱟᱜ ᱠᱚᱣᱟ, ᱩᱱᱠᱩ ᱠᱚᱨᱮ ᱪᱮᱫ ᱮᱯᱷᱮᱠᱴ ᱯᱟᱲᱟᱜ ᱠᱟᱱᱟ ᱟᱨ ᱪᱮᱫ ᱥᱚᱢᱚᱥᱥᱟ ᱠᱚ ᱩᱱᱠᱩ ᱛᱟᱞᱟᱨᱮ ᱦᱩᱭ ᱫᱟᱲᱮ ᱠᱚᱜᱼᱟ᱾ ᱛᱮᱦᱮᱧ ᱡᱩᱫᱤ ᱩᱱᱟᱹᱜ ᱢᱟᱱ ᱥᱮ ᱫᱟᱢᱟᱱ ᱥᱚᱝᱜᱚᱴᱷᱚᱱ ᱡᱟᱦᱟᱸ ᱫᱚ ᱥᱴᱩᱰᱮᱱᱴ ᱤᱭᱩᱱᱤᱭᱚᱱ ᱠᱟᱱ ᱱᱚᱣᱟ ᱟᱥᱟᱢ ᱨᱮ, ᱚᱱᱟ ᱥᱚᱝᱜᱚᱴᱷᱚᱱ ᱛᱮᱦᱮᱧ ᱫᱚ ᱥᱚᱢᱟᱡᱽ ᱨᱮ ᱪᱮᱫ ᱥᱤᱠᱷᱱᱟᱹᱛ ᱮ ᱮᱢᱟ ᱠᱚ ᱠᱟᱱᱟ ᱟᱨ ᱥᱴᱩᱰᱮᱱᱴ ᱠᱚ ᱡᱟᱦᱟᱸ ᱛᱮ ᱵᱟᱰᱟᱭ ᱜᱮᱭᱟᱵᱚᱱ ᱢᱮᱴᱨᱤᱠ ᱠᱚ ᱯᱟᱥ ᱞᱮᱠᱷᱟᱡ ᱥᱮ ᱦᱟᱭᱟᱨ ᱥᱮᱠᱮᱱᱰᱟᱨᱤ ᱠᱚ ᱯᱟᱥ ᱞᱮᱠᱷᱟᱱ ᱥᱠᱩᱞ ᱜᱤᱫᱽᱨᱟᱹ ᱠᱚ ᱪᱟᱞᱟᱣ ᱠᱟᱛᱮ ᱢᱟᱞᱟ ᱠᱚ ᱦᱚᱨᱚᱜ ᱠᱚᱣᱟ ᱥᱮ ᱢᱟᱱ ᱫᱟᱹᱲᱦᱤ ᱠᱚ ᱪᱟᱞ ᱟᱠᱚᱣᱟ, ᱚᱱᱮ ᱚᱱᱠᱟ ᱵᱚᱱ ᱧᱮᱞ ᱧᱟᱢ ᱠᱚᱣᱟ᱾ ᱢᱮᱱᱠᱷᱟᱱ ᱛᱮᱦᱮᱧ ᱟᱠᱚᱣᱟᱜ ᱥᱚᱝᱜᱚᱴᱷᱚᱱ ᱦᱚᱛᱮ ᱛᱮ ᱥᱠᱩᱞ ᱜᱤᱫᱽᱨᱟᱹ ᱠᱚ ᱟᱨ ᱥᱟᱶᱛᱮ ᱥᱚᱢᱟᱡᱽ ᱨᱮ ᱢᱮᱱᱟᱜ ᱠᱚ ᱯᱟᱵᱽᱞᱤᱠ ᱠᱚ, ᱩᱱᱠᱩ ᱠᱚ ᱪᱮᱫ ᱥᱤᱠᱷᱟᱹᱣᱱᱟ ᱠᱚ ᱮᱢᱟ ᱠᱚ ᱠᱟᱱᱟ ᱥᱮ ᱪᱮᱫ ᱪᱮᱪᱮᱫᱟᱜ ᱠᱚ ᱮᱢᱟ ᱠᱚ ᱠᱟᱱᱟ ᱱᱚᱣᱟ ᱥᱚᱝᱜᱚᱴᱷᱚᱱ ᱦᱚᱛᱮ ᱛᱮ᱾ ᱛᱮᱦᱮᱧ ᱵᱚᱱ ᱧᱮᱞ ᱞᱮᱠᱷᱟᱱ ᱟᱥᱩ ᱩᱱᱟᱹᱜ ᱫᱤᱱ ᱪᱟᱞᱟᱣ ᱦᱮᱡ ᱠᱟᱱᱟ, ᱩᱱᱟᱹᱜ ᱫᱤᱱ 20 ᱵᱚᱪᱷᱚᱨ ᱠᱷᱚᱱ ᱪᱟᱞᱟᱣ ᱦᱤᱡᱩᱜ ᱠᱟᱱᱟ, ᱢᱚᱡᱽ ᱜᱮ ᱪᱟᱞᱟᱣ ᱦᱮᱡ ᱠᱟᱱᱟ᱾ ᱢᱮᱱᱠᱷᱟᱱ ᱱᱤᱛᱚᱜ ᱱᱚᱣᱟ ᱟᱥᱩ ᱨᱮ ᱱᱚᱝᱠᱟᱱ ᱥᱮᱸᱜᱮᱞ ᱞᱟᱜᱟᱣ ᱠᱟᱱᱟ, ᱡᱟᱦᱟᱸ ᱫᱚ ᱟᱹᱬᱤᱡᱚᱜ ᱜᱮ ᱵᱟᱝ ᱟᱹᱬᱤᱡᱚᱜ ᱠᱟᱱᱟ, ᱡᱟᱦᱟᱸ ᱫᱚ ᱚᱱᱟ ᱥᱮᱸᱜᱮᱞ ᱠᱚᱢ ᱜᱮ ᱵᱟᱝ ᱠᱚᱢᱚᱜ ᱠᱟᱱᱟ, ᱟᱨᱦᱚᱸ ᱵᱮᱥ ᱠᱚᱢ ᱵᱟᱲᱦᱟᱜ ᱛᱮᱜᱮ ᱢᱮᱱᱟᱜᱼᱟ ᱚᱱᱟ ᱥᱮᱸᱜᱮᱞ᱾ ᱛᱚ ᱛᱮᱦᱮᱧ ᱱᱚᱣᱟ ᱥᱮᱸᱜᱮᱞ ᱨᱮᱭᱟᱜ ᱠᱟᱨᱚᱱ ᱫᱚ ᱪᱮᱫ ᱠᱟᱱᱟ ᱟᱨ ᱱᱚᱣᱟ ᱥᱮᱸᱜᱮᱞ ᱟᱥᱩ ᱛᱟᱞᱟᱨᱮ ᱪᱤᱠᱟᱹᱛᱮ ᱞᱟᱜᱟᱣ ᱮᱱᱟ, ᱚᱱᱟ ᱵᱚᱱ ᱵᱟᱰᱟᱭ ᱧᱟᱢᱟ, ᱱᱚᱣᱟ ᱵᱷᱤᱰᱤᱭᱳ ᱨᱮᱵᱚᱱ ᱜᱟᱯᱟᱞᱢᱟᱨᱟᱜᱼᱟ᱾ ᱛᱮᱦᱮᱧ ᱚᱱᱟ ᱥᱮᱸᱜᱮᱞ ᱪᱤᱠᱟᱹᱛᱮ ᱞᱟᱜᱟᱣ ᱮᱱᱟ, ᱚᱱᱟ ᱥᱮᱸᱜᱮᱞ ᱠᱷᱟᱹᱛᱤᱨ ᱛᱮᱜᱮ ᱦᱚᱲ ᱫᱷᱟᱢᱟᱫᱷᱟᱢ ᱟᱥᱩ ᱠᱚᱠᱚ ᱨᱮᱡᱮᱱᱮᱫ ᱠᱟᱱᱟ ᱟᱨ ᱟᱥᱩ ᱠᱟᱹᱢᱤ ᱠᱚ ᱵᱟᱹᱜᱤᱭᱟᱜ ᱠᱟᱱᱟ, ᱟᱥᱩ ᱥᱚᱝᱜᱚᱴᱷᱚᱱ ᱠᱚ ᱵᱟᱹᱜᱤᱭᱟᱜ ᱠᱟᱱᱟ ᱟᱨ ᱟᱥᱩ ᱥᱚᱝᱜᱚᱴᱷᱚᱱ ᱵᱟᱹᱜᱤ ᱠᱟᱛᱮ ᱥᱟᱫᱷᱟᱨᱚᱱ ᱦᱚᱲ ᱞᱮᱠᱟ ᱛᱟᱦᱮᱱ ᱠᱚ ᱠᱩᱥᱤᱜ ᱠᱟᱱᱟ᱾ ᱡᱟᱦᱟᱸ ᱫᱚᱠᱚ ᱨᱚᱲ ᱠᱟᱫᱟ ᱡᱮ ᱜᱷᱟᱨᱚᱸᱡᱽ ᱨᱮᱭᱟᱜ ᱚᱥᱩᱵᱤᱫᱷᱟ ᱠᱷᱟᱹᱛᱤᱨ ᱛᱮ ᱥᱮ ᱜᱷᱟᱨᱚᱸᱡᱽ ᱨᱮᱭᱟᱜ ᱛᱷᱚᱲᱟ ᱜᱟᱱ ᱯᱨᱚᱵᱞᱮᱢ ᱠᱚ ᱠᱷᱟᱹᱛᱤᱨ ᱛᱮ ᱚᱱᱟ ᱥᱚᱝᱜᱚᱴᱷᱚᱱ ᱠᱚ ᱵᱟᱹᱜᱤᱭᱟᱜ ᱠᱟᱱᱟ ᱥᱮ ᱚᱱᱟ ᱥᱚᱝᱜᱚᱴᱷᱚᱱ ᱠᱚ ᱨᱮᱡᱮᱱᱮᱫ ᱠᱟᱱᱟ᱾ ᱢᱮᱱᱠᱷᱟᱱ ᱛᱮᱦᱮᱧ 20 ᱵᱚᱪᱷᱚᱨ ᱠᱷᱚᱱ ᱪᱟᱞᱟᱣ ᱦᱮᱡ ᱮᱱᱟ ᱟᱨ ᱠᱚ ᱟᱹᱭᱩᱨ ᱟᱹᱜᱩ ᱠᱮᱫᱟ᱾ ᱡᱟᱦᱟᱸᱭ ᱠᱚ ᱟᱹᱭᱩᱨ ᱠᱟᱫᱟ, ᱡᱟᱦᱟᱸᱭ ᱟᱥᱩ ᱨᱮᱠᱚ ᱛᱟᱦᱮᱸ ᱠᱟᱱᱟ ᱞᱤᱰᱟᱨ ᱞᱮᱠᱟᱛᱮ, ᱩᱱᱠᱩ ᱠᱚᱣᱟᱜ ᱜᱷᱟᱨᱚᱸᱡᱽ ᱫᱚ ᱪᱮᱫ 20 ᱵᱚᱪᱷᱚᱨ ᱠᱷᱚᱱ ᱯᱨᱚᱵᱞᱮᱢ ᱵᱟᱝ ᱛᱟᱦᱮᱸ ᱠᱟᱱᱟ? ᱜᱷᱟᱨᱚᱸᱡᱽ ᱵᱚᱱ ᱵᱟᱲᱟᱭ ᱜᱮᱭᱟ, ᱡᱚᱛᱚ ᱦᱚᱲᱟᱜ ᱜᱷᱟᱨᱚᱸᱡᱽ ᱨᱮ ᱫᱤᱱᱟᱹᱢ ᱦᱤᱞᱳᱜ ᱯᱨᱚᱵᱞᱮᱢ ᱛᱟᱦᱮᱱ ᱠᱟᱱᱟ ᱟᱨ ᱫᱤᱱᱟᱹᱢ ᱦᱤᱞᱳᱜ ᱯᱨᱚᱵᱞᱮᱢ ᱵᱚᱱ ᱥᱟᱢᱱᱟᱭᱮᱫ ᱠᱟᱱᱟ ᱥᱮᱵᱚᱱ ᱯᱷᱮᱥᱮᱫ ᱠᱟᱱᱟ ᱜᱷᱟᱨᱚᱸᱡᱽ ᱨᱮ᱾ ᱢᱮᱱᱠᱷᱟᱱ ᱛᱮᱦᱮᱧ 20 ᱵᱚᱪᱷᱚᱨ ᱛᱟᱭᱱᱚᱢ ᱫᱚ ᱜᱷᱟᱨᱚᱸᱡᱽ ᱨᱮᱭᱟᱜ ᱯᱨᱚᱵᱞᱮᱢ ᱠᱚ ᱧᱮᱞ ᱩᱨᱩᱢᱮᱫ ᱠᱟᱱᱟ ᱟᱨ ᱠᱚ ᱨᱮᱡᱮᱱᱮᱫ ᱠᱟᱱᱟ᱾ ᱟᱪᱪᱷᱟ, 20 ᱵᱚᱪᱷᱚᱨ ᱯᱟᱨᱚᱢ ᱮᱱᱟ, 20 ᱵᱚᱪᱷᱚᱨ ᱫᱤᱱ ᱫᱚ ᱜᱷᱟᱨᱚᱸᱡᱽ ᱨᱮᱭᱟᱜ ᱯᱨᱚᱵᱞᱮᱢ ᱫᱚ ᱵᱟᱠᱚ ᱧᱮᱞ ᱞᱮᱫᱟ, ᱥᱚᱢᱟᱡᱽ ᱨᱮᱭᱟᱜ ᱯᱨᱚᱵᱞᱮᱢ ᱠᱚ ᱧᱮᱞᱮᱫ ᱠᱟᱱ ᱛᱟᱦᱮᱱᱟ, ᱥᱴᱩᱰᱮᱱᱴ ᱠᱚ ᱪᱤᱠᱟᱹᱛᱮ ᱵᱟᱠᱚ ᱯᱟᱲᱦᱟᱣ ᱫᱟᱲᱮᱭᱟᱜ ᱠᱟᱱ ᱛᱟᱦᱮᱱᱟ, ᱚᱱᱟ ᱯᱨᱚᱵᱞᱮᱢ ᱠᱚ ᱧᱮᱞᱮᱫ ᱠᱟᱱ ᱛᱟᱦᱮᱱᱟ᱾ ᱢᱮᱱᱠᱷᱟᱱ ᱚᱱᱟ ᱠᱚ ᱱᱤᱛᱚᱜ ᱧᱮᱞ ᱵᱟᱹᱜᱤ ᱠᱟᱛᱮ ᱦᱚᱲ ᱫᱚ ᱫᱷᱟᱢᱟᱫᱷᱟᱢ ᱡᱟᱦᱟᱸ ᱛᱤᱱᱟᱹᱜ ᱟᱥᱩ ᱨᱮᱱ ᱞᱤᱰᱟᱨ ᱢᱮᱱᱟᱜ ᱠᱚᱣᱟ, ᱫᱷᱟᱢᱟᱫᱷᱟᱢ ᱱᱤᱛᱚᱜ ᱫᱚ ᱥᱚᱢᱟᱡᱽ ᱨᱮᱭᱟᱜ ᱯᱨᱚᱵᱞᱮᱢ ᱧᱮᱞ ᱵᱟᱹᱜᱤ ᱠᱟᱛᱮ, ᱥᱴᱩᱰᱮᱱᱴ ᱠᱚᱣᱟᱜ ᱯᱨᱚᱵᱞᱮᱢ ᱧᱮᱞ ᱵᱟᱹᱜᱤ ᱠᱟᱛᱮ, ᱫᱤᱥᱚᱢ ᱨᱮᱭᱟᱜ ᱯᱨᱚᱵᱞᱮᱢ ᱠᱚ ᱧᱮᱞ ᱵᱟᱹᱜᱤ ᱠᱟᱛᱮ, ᱟᱠᱚᱣᱟᱜ ᱟᱯᱟᱱ ᱟᱹᱯᱤᱱ ᱜᱷᱟᱨᱚᱸᱡᱽ ᱨᱮᱭᱟᱜ ᱯᱨᱚᱵᱞᱮᱢ ᱧᱮᱞ ᱠᱟᱛᱮ ᱠᱚ ᱨᱮᱡᱮᱱᱮᱫ ᱠᱟᱱᱟ ᱠᱟᱹᱢᱤ, ᱡᱟᱦᱟᱸ ᱫᱚ ᱟᱥᱩ ᱥᱚᱝᱜᱚᱴᱷᱚᱱ ᱨᱮᱭᱟᱜ ᱠᱟᱹᱢᱤ᱾ ᱛᱮᱦᱮᱧ ᱚᱱᱠᱟ ᱜᱮ ᱢᱤᱫᱴᱮᱡ ᱵᱷᱤᱰᱤᱭᱳ ᱵᱚᱱ ᱧᱮᱞ ᱧᱟᱢᱟ, ᱡᱟᱦᱟᱸ ᱫᱚ ᱢᱤᱫᱴᱮᱡ ᱢᱟᱦᱟᱥᱚᱭ ᱜᱟᱯᱟᱞᱢᱟᱨᱟᱣ ᱠᱟᱜᱼᱟ ᱱᱤᱭᱩᱡᱽ ᱨᱮ ᱥᱮ ᱯᱨᱮᱥ ᱢᱤᱴ ᱨᱮ᱾ ᱩᱱᱤᱭᱟᱜ ᱵᱷᱤᱰᱤᱭᱳ ᱛᱷᱚᱲᱟ ᱜᱟᱱ ᱵᱚᱱ ᱧᱮᱞᱟ, ᱩᱱᱤ ᱪᱮᱫ ᱮ ᱢᱮᱱᱮᱫ ᱠᱟᱱᱟ᱾ ᱱᱚᱣᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱚᱠᱟᱴᱟᱜ ᱤᱧᱟᱹᱜ ᱦᱩᱫᱟᱹ ᱜᱚᱲᱚ ᱯᱟᱨᱟᱱᱤᱠ ᱠᱷᱚᱱ ᱫᱚ ᱤᱧ ᱛᱤᱦᱤᱧ ᱱᱤᱭᱟᱹ ᱚᱠᱛᱮ ᱤᱧ ᱵᱤᱫᱟᱹᱭᱤᱧ ᱦᱟᱛᱟᱣ ᱮᱫᱟ᱾ ᱴᱷᱤᱠ ᱜᱮᱭᱟ, ᱛᱤᱦᱤᱧ ᱟᱵᱚ ᱢᱤᱫᱴᱮᱡ ᱢᱚᱧᱪᱚ ᱵᱚᱱ ᱧᱮᱞ ᱠᱟᱜ ᱜᱮᱭᱟ, ᱢᱤᱫᱴᱮᱡ ᱪᱷᱟᱛᱨᱚ ᱥᱚᱱᱛᱷᱟ ᱢᱚᱧᱪᱚ ᱜᱮ ᱱᱚᱝᱠᱟᱱᱟᱜ ᱠᱟᱱᱟ᱾ ᱟᱨ ᱚᱱᱟ ᱪᱷᱟᱛᱨᱚ ᱥᱚᱱᱛᱷᱟ ᱢᱩᱡᱤᱭᱟ ᱠᱷᱚᱱ ᱜᱮ ᱟᱭᱢᱟ ᱰᱷᱮᱨ ᱛᱤᱦᱤᱧ ᱯᱚᱞᱤᱴᱤᱥᱤᱭᱟᱱ ᱞᱟᱹᱴᱩ ᱞᱟᱹᱴᱩ ᱠᱚ ᱡᱟᱱᱟᱢ ᱠᱟᱱᱟ᱾ ᱴᱷᱤᱠ ᱚᱱᱟ ᱫᱷᱟᱨᱟ ᱜᱮ ᱛᱤᱦᱤᱧ ᱯᱟᱥᱮᱡ ᱡᱟᱦᱟᱸᱭ ᱱᱚᱣᱟ ᱨᱤᱡᱮᱱ ᱨᱮ ᱯᱟᱥᱮᱡ ᱛᱷᱚᱲᱟ ᱜᱟᱱ ᱠᱚᱱᱯᱷᱤᱭᱩᱡᱚᱱ ᱠᱚ ᱟᱹᱭᱠᱟᱹᱣ ᱠᱷᱟᱡ, ᱛᱤᱦᱤᱧ ᱚᱱᱟᱧ ᱥᱯᱚᱥᱴᱚ ᱠᱟᱠᱚ ᱠᱟᱱᱟ᱾ ᱠᱟᱨᱚᱱ ᱤᱧᱟᱹᱜ ᱫᱚ ᱨᱟᱡᱽᱱᱤᱛᱤ ᱡᱟᱨᱱᱤ ᱫᱚ ᱵᱟᱹᱱᱩᱜ ᱛᱤᱧᱟᱹ, ᱯᱚᱞᱤᱴᱤᱠᱮᱞ ᱡᱟᱨᱱᱤ ᱫᱚ ᱵᱟᱝ ᱠᱟᱱ ᱛᱤᱧᱟᱹ᱾ ᱤᱧ ᱯᱟᱨᱥᱚᱱᱟᱞ, ᱢᱟᱱᱮ ᱤᱱᱰᱤᱵᱷᱤᱡᱩᱣᱟᱞ ᱥᱮ ᱯᱷᱮᱢᱤᱞᱤ ᱨᱮᱱᱟᱜ ᱛᱷᱚᱲᱟ ᱜᱟᱱ ᱤᱭᱟᱹᱛᱮ, ᱚᱲᱟᱜ ᱜᱷᱟᱨᱚᱸᱡᱽ ᱨᱮᱱᱟᱜ ᱚᱥᱩᱵᱤᱫᱷᱟ ᱤᱭᱟᱹ ᱛᱮᱜᱮ ᱛᱤᱦᱤᱧ ᱫᱚ ᱤᱧ ᱫᱚ ᱱᱚᱣᱟ ᱠᱷᱚᱱ ᱫᱚᱧ ᱨᱤᱡᱟᱭᱤᱱ ᱠᱮᱫᱟ᱾ ᱱᱩᱭᱴᱟᱜ ᱢᱟᱦᱟᱥᱚᱭ ᱞᱟᱹᱭ ᱠᱮᱫ ᱛᱟᱵᱚᱱᱟ ᱵᱚᱞᱮ ᱜᱷᱟᱨᱚᱸᱡᱽ ᱨᱮᱭᱟᱜ ᱯᱨᱚᱵᱞᱮᱢ ᱠᱚ ᱠᱷᱟᱹᱛᱤᱨ ᱛᱮ ᱛᱮᱦᱮᱧ ᱟᱥᱩ ᱥᱚᱝᱜᱚᱴᱷᱚᱱ ᱨᱮ ᱡᱟᱦᱟᱸᱭ ᱫᱚ ᱜᱚᱲᱚ ᱯᱟᱨᱟᱱᱤᱠ ᱞᱮᱠᱟᱛᱮ ᱠᱟᱹᱢᱤᱭᱮᱫ ᱠᱟᱱ ᱛᱟᱦᱮᱱᱟ, ᱚᱱᱟ ᱜᱚᱲᱚ ᱯᱟᱨᱟᱱᱤᱠ ᱞᱮᱠᱟᱱᱟᱜ ᱠᱟᱹᱢᱤ ᱛᱮᱦᱮᱧ ᱮ ᱡᱤᱢᱟᱹ ᱠᱟᱫᱟ ᱟᱨ ᱟᱥᱩ ᱨᱮ ᱛᱮᱦᱮᱧ ᱵᱟᱭ ᱠᱟᱹᱢᱤᱭᱟ᱾ ᱛᱮᱦᱮᱧ ᱟᱨ ᱢᱤᱫᱴᱮᱱ ᱢᱟᱦᱟᱥᱚᱭ ᱢᱮᱱᱟᱭᱟ, ᱩᱱᱤ ᱦᱚᱸ ᱛᱮᱦᱮᱧ ᱱᱚᱣᱟ ᱵᱷᱤᱰᱤᱭᱳ ᱨᱮ ᱟᱹᱜᱩ ᱤᱫᱤ ᱠᱟᱱᱟ, ᱩᱱᱤ ᱦᱚᱸ ᱵᱚᱱ ᱧᱮᱞ ᱛᱟᱭᱟ᱾ ᱟᱨ ᱩᱱᱤ ᱪᱮᱫ ᱮ ᱢᱮᱱ ᱠᱟᱫᱟ, ᱫᱮᱞᱟ ᱩᱱᱤᱭᱟᱜ ᱵᱷᱤᱰᱤᱭᱳ ᱵᱚᱱ ᱧᱮᱞ ᱠᱟᱜ ᱞᱮᱜᱮ᱾ ᱤᱧ ᱵᱤᱥᱮᱥ ᱚᱲᱟᱜ ᱠᱚᱨᱮ, ᱚᱲᱟᱜ ᱨᱮᱱᱟᱜ ᱚᱥᱩᱵᱤᱫᱷᱟ ᱛᱮ ᱟᱨ ᱵᱮᱠᱛᱤᱜᱚᱛ ᱚᱥᱩᱵᱤᱫᱷᱟ ᱠᱷᱟᱹᱛᱤᱨ ᱛᱮ ᱱᱚᱣᱟ ᱚᱠᱟᱴᱟᱜ ᱥᱮᱱᱴᱨᱟᱞ ᱤᱭᱟᱹᱨᱮ ᱠᱟᱞᱪᱟᱨ ᱥᱮᱠᱨᱮᱴᱟᱨᱤ ᱨᱮ ᱢᱤᱱᱟᱹᱧ, ᱚᱱᱟ ᱠᱷᱚᱡ ᱡᱤᱨᱟᱹᱜ ᱠᱟᱹᱱᱟᱹᱧ ᱟᱨ ᱚᱵᱽᱵᱟᱦᱚᱛᱤᱧ ᱦᱟᱛᱟᱣ ᱮᱫᱟ᱾ ᱛᱚᱵᱮ ᱫᱩᱞᱟᱹᱲᱤᱭᱟᱹ ᱠᱚ, ᱛᱮᱦᱮᱧ ᱵᱚᱱ ᱧᱮᱞ ᱠᱮᱫᱟ ᱡᱮ ᱱᱩᱭ ᱦᱚᱸ, ᱱᱩᱭᱴᱟᱜ ᱢᱟᱦᱟᱥᱚᱭ ᱦᱚᱸ ᱟᱥᱩ ᱨᱮᱱ ᱪᱮᱛᱟᱱ ᱞᱮᱵᱮᱞ ᱨᱮᱱ ᱠᱟᱹᱢᱤ ᱠᱟᱱᱟᱭ ᱥᱮ ᱪᱮᱛᱟᱱ ᱞᱮᱵᱮᱞ ᱨᱮᱱ ᱠᱟᱹᱢᱤ ᱦᱚᱲ ᱠᱟᱱᱟᱭ, ᱡᱟᱦᱟᱸᱭ ᱫᱚ ᱟᱹᱰᱤ ᱢᱟᱱ ᱥᱮ ᱟᱹᱰᱤ ᱢᱟᱱᱚᱛ ᱮᱢᱟᱭ ᱞᱮᱠ ᱠᱟᱱᱟ᱾ ᱢᱮᱱᱠᱷᱟᱱ ᱱᱩᱭ ᱢᱟᱦᱟᱥᱚᱭ ᱦᱚᱸ ᱛᱮᱦᱮᱧ ᱜᱷᱟᱨᱚᱸᱡᱽ ᱨᱮᱭᱟᱜ ᱯᱨᱚᱵᱞᱮᱢ ᱜᱮ ᱞᱟᱹᱭ ᱠᱮᱫᱟ᱾ ᱢᱮᱱᱠᱷᱟᱱ 20 ᱵᱚᱪᱷᱚᱨ ᱠᱷᱚᱱᱮ ᱠᱟᱹᱢᱤᱭᱮᱫ ᱠᱟᱱ ᱚᱠᱛᱮ ᱨᱮᱫᱚ ᱜᱷᱟᱨᱚᱸᱡᱽ ᱨᱮᱭᱟᱜ ᱯᱨᱚᱵᱞᱮᱢ ᱫᱚ ᱪᱮᱫ ᱵᱟᱝ ᱛᱟᱦᱮᱸ ᱠᱟᱱᱟ? ᱛᱟᱦᱮᱸ ᱠᱟᱱ ᱜᱮᱭᱟ, ᱜᱷᱟᱨᱚᱸᱡᱽ ᱨᱮᱭᱟᱜ ᱯᱨᱚᱵᱞᱮᱢ ᱛᱟᱦᱮᱸ ᱠᱟᱱ ᱜᱮᱭᱟ᱾ ᱢᱮᱱᱠᱷᱟᱱ ᱜᱷᱟᱨᱚᱸᱡᱽ ᱨᱮᱭᱟᱜ ᱯᱨᱚᱵᱞᱮᱢ ᱛᱟᱦᱮᱸ ᱠᱟᱱ ᱛᱩᱞᱩᱡ ᱦᱚᱸ ᱥᱚᱢᱟᱡᱽ ᱞᱟᱹᱜᱤᱫ ᱥᱮ ᱟᱵᱚ ᱫᱤᱥᱚᱢ ᱞᱟᱹᱜᱤᱫ ᱠᱚ ᱠᱟᱹᱢᱤᱭᱮᱫ ᱠᱟᱱ ᱛᱟᱦᱮᱱᱟ, ᱥᱮ ᱟᱵᱚ ᱵᱟᱹᱲᱛᱤ ᱠᱟᱛᱮ ᱟᱵᱚ ᱥᱟᱱᱛᱟᱲ ᱥᱴᱩᱰᱮᱱᱴ ᱠᱚ ᱞᱟᱹᱜᱤᱫ, ᱪᱷᱟᱛᱨᱚ ᱠᱚ ᱞᱟᱹᱜᱤᱫ ᱠᱚ ᱠᱟᱹᱢᱤᱭᱮᱫ ᱠᱟᱱ ᱛᱟᱦᱮᱱᱟ, ᱥᱮ ᱥᱚᱢᱟᱡᱽ ᱞᱟᱹᱜᱤᱫ ᱠᱚ ᱠᱟᱹᱢᱤᱭᱮᱫ ᱠᱟᱱ ᱛᱟᱦᱮᱸ ᱠᱟᱱᱟ ᱠᱚ, ᱠᱟᱹᱢᱤ ᱟᱹᱜᱩᱭᱮᱫ ᱠᱟᱱ ᱛᱟᱦᱮᱱᱟ ᱠᱚ, ᱟᱠᱚᱣᱟᱜ ᱜᱷᱟᱨᱚᱸᱡᱽ ᱫᱩᱣᱟᱹᱨ ᱨᱮᱭᱟᱜ ᱥᱚᱢᱚᱥᱥᱟ ᱠᱚ ᱫᱮᱭᱟ ᱜᱤᱰᱤ ᱠᱟᱛᱮ ᱥᱮ ᱚᱱᱟ ᱠᱚ ᱦᱤᱲᱤᱧ ᱠᱟᱛᱮ ᱠᱚ ᱠᱟᱹᱢᱤᱭᱮᱫ ᱠᱟᱱ ᱛᱟᱦᱮᱸ ᱠᱟᱱᱟ᱾ ᱢᱮᱱᱠᱷᱟᱱ ᱛᱮᱦᱮᱧ ᱫᱚ 20 ᱵᱚᱪᱷᱚᱨ ᱠᱟᱹᱢᱤ ᱠᱟᱛᱮ ᱩᱱᱠᱩᱣᱟᱜ ᱢᱚᱡᱽ ᱢᱚᱡᱽ ᱮᱠᱥᱯᱤᱨᱤᱭᱮᱱᱥ ᱠᱚ ᱦᱩᱭᱮᱱ ᱛᱟᱠᱚᱣᱟ, ᱢᱚᱡᱽ ᱢᱚᱡᱽ ᱞᱤᱰᱟᱨ ᱠᱚ ᱦᱩᱭᱮᱱᱟ, ᱞᱟᱹᱴᱩ ᱞᱟᱹᱴᱩ ᱞᱤᱰᱟᱨ ᱠᱚ ᱦᱩᱭᱮᱱᱟ᱾ ᱞᱟᱹᱴᱩ ᱞᱟᱹᱴᱩ ᱞᱤᱰᱟᱨ ᱦᱩᱭ ᱛᱟᱭᱱᱚᱢ ᱛᱮᱦᱮᱧ ᱱᱤᱛᱚᱜ ᱜᱷᱟᱨᱚᱸᱡᱽ ᱨᱮᱭᱟᱜ ᱚᱥᱩᱵᱤᱫᱷᱟ ᱠᱚ ᱧᱮᱞ ᱧᱟᱢᱮᱫ ᱠᱟᱱᱟ᱾ ᱪᱮᱫ ᱱᱚᱣᱟ ᱮᱠᱮᱱ ᱵᱟᱦᱟᱱᱟ ᱠᱟᱱᱟ ᱥᱮ ᱥᱟᱹᱨᱤ ᱥᱟᱹᱨᱤ ᱜᱮ ᱜᱷᱟᱨᱚᱸᱡᱽ ᱨᱮᱭᱟᱜ ᱯᱨᱚᱵᱞᱮᱢ ᱠᱟᱱᱟ? ᱱᱚᱣᱟ ᱠᱚ ᱵᱤᱥᱚᱭ ᱛᱮ ᱟᱵᱚ ᱵᱚᱱ ᱵᱟᱲᱟᱭᱟ, ᱥᱮ ᱱᱚᱣᱟ ᱠᱚ ᱵᱤᱥᱚᱭ ᱛᱮ ᱟᱵᱚ ᱱᱚᱣᱟ ᱵᱷᱤᱰᱤᱭᱳ ᱨᱮᱵᱚᱱ ᱵᱟᱲᱟᱭ ᱧᱟᱢᱟ ᱡᱮ ᱮᱠᱮᱱ ᱵᱟᱦᱟᱱᱟᱭ ᱫᱟᱠᱚ ᱜᱷᱟᱨᱚᱸᱡᱽ ᱨᱮᱭᱟᱜ ᱯᱨᱚᱵᱞᱮᱢ ᱠᱟᱱᱟ ᱢᱮᱱᱛᱮ, ᱥᱮ ᱥᱟᱹᱨᱤ ᱥᱟᱹᱨᱤ ᱜᱮ ᱜᱷᱟᱨᱚᱸᱡᱽ ᱨᱮ ᱯᱨᱚᱵᱞᱮᱢ ᱢᱮᱱᱟᱜ ᱛᱟᱠᱚᱣᱟ᱾ ᱱᱚᱣᱟ ᱛᱮᱦᱮᱧ ᱱᱚᱣᱟ ᱵᱷᱤᱰᱤᱭᱳ ᱨᱮᱵᱚᱱ ᱜᱟᱯᱟᱞᱢᱟᱨᱟᱣᱟ᱾ ᱱᱚᱣᱟ ᱵᱷᱤᱰᱤᱭᱳ ᱨᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ, ᱟᱨ ᱯᱮ ᱱᱟᱣᱟ ᱜᱮ ᱠᱷᱟᱱ ᱡᱟᱦᱟᱱ ᱱᱚᱣᱟ ᱪᱮᱱᱮᱞ ᱨᱮ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ, ᱴᱷᱤᱠ ᱜᱮᱭᱟ? ᱛᱚᱵᱮ ᱛᱮᱦᱮᱧ ᱵᱚᱱ ᱵᱟᱲᱟᱭ ᱠᱟᱜ ᱞᱮᱜᱮ ᱫᱮᱞᱟ ᱚᱠᱟᱴᱟᱜ ᱠᱟᱨᱚᱱ ᱛᱮ ᱥᱮ ᱪᱮᱫ ᱠᱟᱨᱚᱱ ᱛᱮ ᱛᱮᱦᱮᱧ ᱦᱚᱲ ᱫᱷᱟᱢᱟᱫᱷᱟᱢ ᱠᱚ ᱨᱤᱡᱟᱭᱤᱱ ᱠᱟᱱᱟ, ᱚᱱᱟ ᱛᱷᱚᱲᱟ ᱜᱟᱱ ᱵᱷᱤᱰᱤᱭᱳ ᱵᱚᱱ ᱧᱮᱞ ᱠᱟᱜ ᱞᱮᱜᱮ, ᱟᱨ ᱚᱱᱟ ᱛᱷᱚᱲᱟ ᱜᱟᱱ ᱵᱷᱤᱰᱤᱭᱳ ᱧᱮᱞ ᱛᱟᱭᱚᱢ ᱟᱨᱦᱚᱸ ᱵᱚᱱ ᱜᱟᱯᱟᱞᱢᱟᱨᱟᱣᱟ᱾ ᱛᱚᱵᱮ ᱛᱮᱦᱮᱧ ᱵᱚᱱ ᱵᱟᱲᱟᱭ ᱜᱮᱭᱟ ᱡᱟᱦᱟᱸ ᱫᱚ ᱟᱥᱩ ᱥᱚᱝᱜᱚᱴᱷᱚᱱ, ᱡᱟᱦᱟᱸ ᱫᱚ ᱢᱤᱫᱴᱮᱡ ᱜᱮᱭᱟ, ᱢᱮᱱᱠᱷᱟᱱ ᱚᱱᱟ ᱢᱤᱫᱴᱮᱡ ᱟᱥᱩ ᱥᱚᱝᱜᱚᱴᱷᱚᱱ ᱵᱟᱨᱭᱟ ᱠᱚ ᱵᱮᱱᱟᱣ ᱠᱟᱫᱟ᱾ ᱢᱤᱫᱴᱮᱡ ᱟᱥᱩ ᱥᱚᱝᱜᱚᱴᱷᱚᱱ ᱠᱟᱱᱟ, ᱵᱟᱨᱭᱟ ᱵᱟᱨᱭᱟ ᱯᱨᱮᱥᱤᱰᱮᱱᱴ, ᱵᱟᱨᱭᱟ ᱵᱟᱨᱭᱟ ᱵᱷᱟᱭᱤᱥ ᱯᱨᱮᱥᱤᱰᱮᱱᱴ, ᱵᱟᱨᱭᱟ ᱵᱟᱨᱭᱟ ᱚᱱᱠᱟ ᱡᱚᱛᱚ ᱜᱮ ᱞᱤᱰᱟᱨ ᱵᱟᱨᱭᱟ ᱵᱟᱨᱭᱟ ᱢᱮᱱᱟᱜ ᱠᱚᱣᱟ, ᱢᱟᱱᱮ ᱵᱟᱨᱭᱟ ᱠᱚ ᱵᱮᱱᱟᱣ ᱠᱟᱫᱟ, ᱵᱟᱨᱭᱟ ᱜᱨᱩᱯ ᱠᱚ ᱵᱮᱱᱟᱣ ᱠᱟᱫᱟ᱾ ᱟᱫᱚ ᱱᱚᱣᱟ ᱢᱤᱫᱴᱮᱡ ᱥᱚᱝᱜᱚᱴᱷᱚᱱ ᱵᱟᱨᱭᱟ ᱜᱨᱩᱯ ᱵᱮᱱᱟᱣ ᱮᱱ, ᱱᱚᱣᱟ ᱫᱚ ᱟᱹᱰᱤ ᱢᱟᱨᱟᱝ ᱵᱤᱥᱚᱭ ᱠᱟᱱᱟ ᱥᱮ ᱟᱹᱰᱤ ᱢᱟᱨᱟᱝ ᱞᱟᱯᱷᱲᱟ ᱠᱟᱱᱟ, ᱟᱹᱰᱤ ᱢᱟᱨᱟᱝ ᱡᱷᱟᱢᱮᱞᱟ ᱠᱟᱱᱟ ᱱᱚᱣᱟ ᱡᱤᱱᱤᱥ ᱫᱚ᱾ ᱢᱮᱱᱠᱷᱟᱱ ᱱᱤᱛᱚᱜ ᱱᱩᱠᱩ ᱞᱤᱰᱟᱨ ᱠᱚ ᱦᱚᱲ ᱠᱚ ᱵᱩᱡᱷᱟᱹᱣ ᱵᱟᱲᱟ ᱠᱚᱣᱟ, ᱦᱚᱲ ᱠᱚ ᱪᱮᱫ ᱵᱟᱲᱟ ᱠᱚᱣᱟ, ᱢᱮᱱᱠᱷᱟᱱ ᱟᱠᱚ ᱫᱚ ᱪᱮᱫ ᱠᱚ ᱪᱤᱠᱟᱹᱭᱮᱫᱟ ᱱᱚᱣᱟ ᱠᱚ? ᱟᱠᱚ ᱫᱚ ᱪᱮᱫ ᱠᱚ ᱠᱟᱹᱢᱤ ᱠᱟᱱᱟ? ᱟᱫᱚ ᱱᱚᱝᱠᱟᱱ ᱞᱤᱰᱟᱨ ᱦᱩᱭ ᱠᱟᱛᱮ ᱪᱮᱫ ᱥᱚᱢᱟᱡᱽ ᱠᱚ ᱥᱩᱥᱟᱹᱨᱟ? ᱪᱮᱫ ᱥᱚᱢᱟᱡᱽ ᱨᱮᱱ ᱯᱟᱲᱦᱟᱜ ᱜᱤᱫᱽᱨᱟᱹ ᱠᱚᱠᱚ ᱞᱟᱦᱟᱱᱛᱤᱜᱼᱟ? ᱱᱩᱠᱩ ᱟᱠᱚᱣᱟᱜ ᱡᱷᱟᱢᱮᱞᱟ ᱠᱷᱟᱹᱛᱤᱨ ᱛᱮ ᱛᱮᱦᱮᱧ ᱥᱚᱢᱟᱡᱽ ᱨᱮ ᱪᱮᱫ ᱯᱨᱚᱵᱷᱟᱵᱽ ᱯᱟᱲᱟᱜ ᱠᱟᱱᱟ? ᱥᱮ ᱯᱟᱲᱦᱟᱜ ᱜᱤᱫᱽᱨᱟᱹ ᱠᱚ ᱛᱟᱞᱟᱨᱮ ᱪᱮᱫ ᱯᱨᱚᱵᱷᱟᱵᱽ ᱯᱟᱲᱟᱜ ᱠᱟᱱᱟ? ᱢᱮᱱᱠᱷᱟᱱ ᱛᱮᱦᱮᱧ ᱱᱩᱠᱩ ᱞᱟᱹᱴᱩ ᱞᱟᱹᱴᱩ ᱡᱟᱦᱟᱸ ᱫᱚ ᱢᱟᱱ ᱢᱟᱱᱚᱛᱟᱱ ᱦᱚᱲ ᱠᱟᱱᱟ ᱠᱚ, ᱡᱟᱭᱜᱟ ᱨᱮᱠᱚ ᱪᱟᱞᱟᱣ ᱞᱮᱱᱠᱷᱟᱱ ᱥᱮ ᱟᱵᱚ ᱥᱮᱫ ᱠᱚ ᱦᱮᱡ ᱞᱮᱱᱠᱷᱟᱱ ᱩᱱᱠᱩ ᱢᱟᱱ ᱫᱟᱲᱮ ᱵᱚᱱ ᱪᱟᱞ ᱟᱠᱚᱣᱟ, ᱰᱚᱵᱚᱜ ᱡᱚᱦᱟᱨ ᱠᱚᱣᱟ ᱵᱚᱱ, ᱟᱹᱰᱤ ᱢᱟᱱ ᱵᱚᱱ ᱢᱟᱱᱚᱛ ᱠᱚᱣᱟ᱾ ᱢᱮᱱᱠᱷᱟᱱ ᱛᱮᱦᱮᱧ ᱱᱩᱠᱩ ᱟᱵᱚ ᱥᱚᱢᱟᱡᱽ ᱨᱮ ᱪᱮᱫ ᱥᱤᱠᱷᱱᱟᱹᱛ ᱠᱚ ᱮᱢᱟ ᱵᱚᱱ ᱠᱟᱱᱟ? ᱟᱠᱚᱣᱟᱜ ᱡᱟᱦᱟᱸ ᱫᱚ ᱢᱤᱫᱴᱮᱡ ᱥᱚᱝᱜᱚᱴᱷᱚᱱ ᱠᱟᱱᱟ, ᱢᱤᱫᱴᱮᱡ ᱥᱚᱝᱜᱚᱴᱷᱚᱱ ᱦᱚᱸ ᱟᱠᱚ ᱵᱟᱝ ᱢᱤᱞᱟᱹᱜ ᱠᱟᱱ ᱠᱷᱟᱹᱛᱤᱨ ᱛᱮ ᱛᱮᱦᱮᱧ ᱠᱚ ᱵᱟᱨᱭᱟ ᱠᱚ ᱵᱮᱱᱟᱣᱮᱫ ᱠᱟᱱᱟ ᱥᱮ ᱵᱟᱨᱭᱟ ᱠᱚ ᱵᱮᱱᱟᱣ ᱠᱟᱫᱟ᱾ ᱢᱮᱱᱠᱷᱟᱱ ᱟᱠᱚ ᱡᱟᱦᱟᱸ ᱫᱚ ᱥᱚᱝᱜᱚᱴᱷᱚᱱ ᱠᱟᱱᱟ, ᱟᱠᱚ ᱥᱚᱝᱜᱚᱴᱷᱚᱱ ᱨᱮᱜᱮ ᱵᱟᱠᱚ ᱢᱤᱞᱟᱹᱜ ᱠᱷᱟᱱ ᱥᱮ ᱟᱠᱚ ᱥᱚᱝᱜᱚᱴᱷᱚᱱ ᱛᱟᱞᱟ ᱨᱮᱜᱮ ᱟᱠᱚ ᱵᱟᱠᱚ ᱡᱩᱛ ᱫᱟᱲᱮᱭᱟᱜ ᱠᱷᱟᱱ, ᱥᱚᱢᱟᱡᱽ ᱨᱮ ᱟᱠᱚ ᱪᱮᱫ ᱞᱮᱠᱟ ᱛᱮᱠᱚ ᱡᱩᱛ ᱵᱚᱱᱟ ᱥᱮ ᱥᱚᱢᱟᱡᱽ ᱨᱮᱭᱟᱜ ᱪᱤᱠᱟ ᱛᱮᱠᱚ ᱥᱩᱥᱟᱹᱨᱟ? ᱟᱠᱚᱣᱟᱜ ᱜᱮ ᱡᱩᱫᱤ ᱵᱟᱠᱚ ᱡᱩᱛ ᱫᱟᱲᱮᱭᱟᱜ ᱠᱷᱟᱱ, ᱟᱠᱚ ᱛᱟᱞᱟ ᱨᱮᱭᱟᱜ ᱡᱟᱦᱟᱸ ᱫᱚ ᱥᱚᱢᱚᱥᱥᱟ ᱢᱮᱱᱟᱜᱼᱟ, ᱚᱱᱟ ᱠᱚᱜᱮ ᱡᱩᱫᱤ ᱵᱟᱠᱚ ᱡᱩᱛ ᱫᱟᱲᱮᱭᱟᱜ ᱠᱷᱟᱱ, ᱟᱠᱚ ᱛᱟᱞᱟ ᱨᱮᱜᱮ ᱡᱩᱫᱤ ᱱᱚᱣᱟ ᱮᱜᱳ ᱯᱨᱚᱵᱞᱮᱢ ᱛᱟᱦᱮᱱ ᱠᱷᱟᱱ, ᱟᱨ ᱥᱟᱨᱮᱭᱟᱜ ᱪᱤᱠᱟ ᱛᱮᱠᱚ ᱡᱩᱛᱟ ᱥᱮ ᱥᱟᱨᱮ ᱦᱚᱲᱟᱜ ᱪᱤᱠᱟ ᱛᱮᱠᱚ ᱡᱩᱛᱟ? ᱱᱚᱣᱟ ᱟᱹᱰᱤ ᱢᱟᱨᱟᱝ ᱠᱩᱠᱞᱤ ᱡᱟᱱᱟᱢᱚᱜ ᱠᱟᱱᱟ ᱛᱮᱦᱮᱧ᱾ ᱱᱚᱣᱟ ᱡᱟᱦᱟᱸ ᱫᱚ ᱰᱤᱵᱷᱟᱭᱤᱰ ᱠᱟᱱ, ᱱᱚᱣᱟ ᱡᱟᱦᱟᱸ ᱵᱟᱨ ᱵᱷᱟᱜᱽ ᱦᱩᱭ ᱠᱟᱱ ᱟᱥᱩ ᱥᱚᱝᱜᱚᱴᱷᱚᱱ, ᱱᱚᱣᱟ ᱨᱮᱭᱟᱜ ᱠᱟᱨᱚᱱ ᱫᱚ ᱡᱟᱦᱟᱸ ᱫᱚ ᱜᱳᱞᱟᱜᱷᱟᱴ ᱨᱮ, ᱡᱟᱦᱟᱸ ᱫᱚ ᱜᱳᱞᱟᱜᱷᱟᱴ ᱨᱮ ᱢᱤᱫᱴᱮᱡ ᱥᱮᱢᱤᱱᱟᱨ ᱠᱚ ᱵᱮᱱᱟᱣ ᱞᱮᱫᱼᱟ᱾ ᱚᱱᱟ ᱥᱮᱢᱤᱱᱟᱨ ᱨᱮᱜᱮ ᱱᱚᱣᱟ ᱡᱟᱦᱟᱸ ᱫᱚ ᱟᱥᱩ ᱵᱟᱨᱭᱟ ᱜᱨᱩᱯ ᱦᱩᱭ ᱠᱟᱱᱟ ᱥᱮ ᱵᱟᱨᱭᱟ ᱠᱚ ᱵᱷᱟᱜᱽ ᱠᱟᱫᱟ, ᱚᱸᱰᱮ ᱜᱮ ᱚᱱᱟ ᱟᱥᱩ ᱫᱚ ᱵᱟᱨᱭᱟ ᱵᱷᱟᱜᱽ ᱠᱟᱱᱟ᱾ ᱢᱟᱱᱮ ᱟᱥᱩ ᱨᱮᱭᱟᱜ ᱯᱨᱚᱵᱞᱮᱢ ᱫᱚ ᱜᱳᱞᱟᱜᱷᱟᱴ ᱨᱮ ᱮᱦᱚᱵ ᱠᱟᱱᱟ᱾ ᱟᱨ ᱜᱳᱞᱟᱜᱷᱟᱴ ᱨᱮ ᱛᱤᱨᱮ ᱵᱟᱨᱭᱟ ᱵᱷᱟᱜᱽ ᱦᱩᱭᱱᱟ, ᱵᱟᱨᱭᱟ ᱵᱷᱟᱜᱽ ᱦᱩᱭᱮᱱ ᱠᱷᱟᱡ ᱟᱥᱩ ᱨᱮᱭᱟᱜ ᱯᱨᱚᱵᱞᱮᱢ ᱫᱚ ᱥᱮ ᱟᱥᱩ ᱛᱟᱞᱟᱨᱮ ᱡᱟᱦᱟᱸ ᱫᱚ ᱥᱮᱸᱜᱮᱞ ᱞᱟᱜᱟᱜ ᱠᱟᱱᱟ, ᱚᱱᱟ ᱥᱮᱸᱜᱮᱞ ᱫᱚ ᱰᱷᱟᱹᱣ ᱰᱷᱟᱹᱣ ᱡᱩᱞᱩᱜ ᱵᱷᱮᱫ ᱨᱮᱜᱮ ᱢᱮᱱᱟᱜᱼᱟ᱾ ᱛᱮᱦᱮᱧ ᱥᱚᱝᱜᱚᱴᱷᱚᱱ ᱨᱮᱢ ᱛᱟᱦᱮᱱ ᱠᱷᱟᱱ ᱡᱟᱦᱟᱸᱭ ᱦᱚᱲ ᱜᱮ ᱥᱚᱝᱜᱚᱴᱷᱚᱱ ᱨᱮᱭᱟᱜ ᱨᱩᱞᱥ ᱫᱚ ᱯᱷᱚᱞᱳᱭ ᱡᱟᱹᱨᱩᱲᱟ᱾ ᱥᱚᱝᱜᱚᱴᱷᱚᱱ ᱨᱮᱭᱟᱜ ᱡᱟᱦᱟᱸ ᱫᱚ ᱱᱤᱭᱚᱢ ᱛᱟᱦᱮᱱ ᱠᱟᱱᱟ, ᱚᱱᱟ ᱱᱤᱭᱚᱢ ᱛᱟᱞᱟ ᱨᱮᱜᱮ ᱛᱟᱦᱮᱱ ᱡᱟᱹᱨᱩᱲᱟ᱾ ᱡᱟᱦᱟᱸᱭ ᱥᱚᱝᱜᱚᱴᱷᱚᱱ ᱨᱮᱭᱟᱜ ᱟᱹᱱ ᱟᱹᱨᱤ ᱵᱟᱭ ᱯᱷᱚᱞᱳᱭᱟ, ᱩᱱᱤ ᱫᱚ ᱥᱚᱝᱜᱚᱴᱷᱚᱱ ᱠᱷᱚᱱ ᱠᱚ ᱞᱮᱵᱮᱫ ᱩᱰᱩᱠᱮᱭᱟ᱾ ᱚᱱᱠᱟ ᱠᱟᱱᱟ ᱥᱮ ᱵᱟᱝ ᱠᱟᱱᱟ? ᱥᱚᱝᱜᱚᱴᱷᱚᱱ ᱨᱮᱢ ᱛᱟᱦᱮᱱ ᱠᱷᱟᱱ ᱥᱚᱝᱜᱚᱴᱷᱚᱱ ᱨᱮᱭᱟᱜ ᱢᱤᱫᱴᱮᱱ ᱨᱩᱞᱥ ᱢᱮᱱᱟᱜᱼᱟ, ᱱᱤᱭᱚᱢ ᱢᱮᱱᱟᱜᱼᱟ, ᱚᱱᱟ ᱱᱤᱭᱚᱢ ᱞᱮᱠᱟ ᱛᱟᱦᱮᱱ ᱦᱩᱭᱩᱜᱼᱟ᱾ ᱟᱢ ᱟᱨᱢᱤ ᱨᱮᱢ ᱛᱟᱦᱮᱱ ᱠᱷᱟᱱ ᱟᱨᱢᱤ ᱨᱮᱭᱟᱜ ᱱᱤᱭᱚᱢ ᱢᱮᱱᱟᱜᱼᱟ, ᱚᱱᱟ ᱱᱤᱭᱚᱢ ᱞᱮᱠᱟ ᱛᱟᱦᱮᱱ ᱡᱟᱹᱨᱩᱲ ᱛᱟᱢᱟ, ᱚᱱᱟ ᱱᱤᱭᱚᱢ ᱠᱚ ᱯᱩᱨᱟᱹᱣ ᱡᱟᱹᱨᱩᱲ ᱛᱟᱢᱟ᱾ ᱟᱢ ᱡᱩᱫᱤ ᱩᱜᱽᱨᱚᱵᱟᱫᱤ ᱨᱮᱢ ᱛᱟᱦᱮᱱ ᱠᱷᱟᱱ ᱩᱜᱽᱨᱚᱵᱟᱫᱤ ᱨᱮᱭᱟᱜ ᱢᱤᱫᱴᱮᱱ ᱱᱤᱭᱚᱢ ᱢᱮᱱᱟᱜᱼᱟ, ᱚᱱᱟ ᱞᱮᱠᱟ ᱛᱟᱦᱮᱱ ᱡᱟᱹᱨᱩᱲ ᱛᱟᱢᱟ, ᱟᱨ ᱚᱱᱟ ᱞᱮᱠᱟ ᱵᱟᱢ ᱛᱟᱦᱮᱱ ᱠᱷᱟᱱ ᱠᱚ ᱜᱩᱞᱤ ᱜᱚᱡ ᱢᱮᱭᱟ᱾ ᱚᱱᱠᱟ ᱠᱟᱱᱟ ᱥᱮ ᱵᱟᱝ ᱠᱟᱱᱟ? ᱥᱠᱩᱞ ᱨᱮᱦᱚᱸ ᱚᱱᱠᱟᱱᱟᱜ ᱱᱤᱭᱚᱢ ᱢᱮᱱᱟᱜᱼᱟ, ᱡᱟᱦᱟᱸ ᱫᱚ ᱟᱢ ᱯᱩᱨᱟᱹᱣ ᱡᱟᱹᱨᱩᱲ ᱛᱟᱢᱟ᱾ ᱚᱱᱟ ᱠᱚ ᱱᱤᱭᱚᱢ ᱵᱟᱢ ᱯᱩᱨᱟᱹᱣ ᱠᱷᱟᱡ ᱥᱠᱩᱞ ᱨᱮ ᱯᱟᱱᱤᱥᱢᱮᱱᱴ ᱮᱢ ᱧᱟᱢᱟ, ᱴᱷᱤᱠ ᱜᱮᱭᱟ ᱥᱮ ᱵᱟᱝ? ᱡᱟᱦᱟᱸᱴᱟᱜ ᱨᱮᱜᱮ ᱢᱤᱫᱴᱮᱱ ᱚᱱᱠᱟᱱ ᱱᱤᱭᱚᱢ ᱱᱤᱛᱤ ᱢᱮᱱᱟᱜᱼᱟ᱾ ᱟᱵᱚ ᱥᱚᱢᱟᱡᱽ ᱨᱮᱵᱚᱱ ᱛᱟᱦᱮᱱ ᱠᱟᱱᱟ, ᱥᱚᱢᱟᱡᱽ ᱨᱮᱦᱚᱸ ᱢᱤᱫᱴᱮᱱ ᱱᱤᱭᱚᱢ ᱱᱤᱛᱤ ᱢᱮᱱᱟᱜᱼᱟ᱾ ᱥᱚᱢᱟᱡᱽ ᱨᱮᱭᱟᱜ ᱱᱤᱭᱚᱢ ᱱᱤᱛᱤ ᱵᱟᱢ ᱯᱷᱚᱞᱳᱭ ᱠᱷᱟᱱ ᱥᱚᱢᱟᱡᱽ ᱠᱷᱚᱱ ᱟᱢ ᱠᱚ ᱵᱮᱫᱚᱠᱷᱚᱞ ᱢᱮᱭᱟ᱾ ᱱᱚᱝᱠᱟᱱᱟᱜ ᱢᱤᱫᱴᱮᱱ ᱵᱚᱱ ᱧᱮᱞ ᱧᱟᱢᱟ᱾ ᱚᱱᱠᱟᱜᱮ ᱱᱚᱣᱟ ᱥᱚᱝᱜᱚᱴᱷᱚᱱ ᱠᱚᱨᱮ ᱦᱚᱸ ᱢᱤᱫᱴᱮᱱ ᱱᱤᱭᱚᱢ ᱢᱮᱱᱟᱜᱼᱟ, ᱟᱨ ᱚᱱᱟ ᱱᱤᱭᱚᱢ ᱡᱩᱫᱤ ᱟᱢ ᱥᱚᱝᱜᱚᱴᱷᱚᱱ ᱨᱮ ᱛᱟᱦᱮᱸ ᱠᱟᱛᱮ ᱵᱟᱢ ᱯᱩᱨᱟᱹᱣᱟ, ᱥᱚᱝᱜᱚᱴᱷᱚᱱ ᱨᱮ ᱛᱟᱦᱮᱸ ᱠᱟᱛᱮ ᱚᱱᱟ ᱱᱤᱭᱚᱢ ᱵᱟᱢ ᱯᱷᱚᱞᱚᱭᱟ, ᱛᱚᱵᱮ ᱠᱷᱟᱡ ᱠᱚ ᱞᱮᱵᱮᱫ ᱩᱰᱩᱠ ᱢᱮᱭᱟ᱾ ᱢᱮᱱᱠᱷᱟᱱ ᱛᱮᱦᱮᱧ ᱵᱚᱱ ᱧᱮᱞ ᱧᱟᱢᱟ, ᱟᱥᱩ ᱨᱮᱱ ᱞᱟᱹᱴᱩ ᱞᱟᱹᱴᱩ ᱞᱤᱰᱟᱨ ᱠᱚᱜᱮ, ᱡᱟᱦᱟᱸ ᱫᱚ ᱟᱵᱚ ᱵᱚᱱ ᱵᱟᱰᱟᱭ ᱜᱮᱭᱟ ᱢᱤᱱᱴᱩ ᱦᱮᱢᱵᱨᱚᱢ ᱟᱨ ᱥᱟᱶᱛᱮ ᱟᱨᱦᱚᱸ ᱟᱭᱢᱟ ᱢᱮᱱᱟᱜ ᱠᱚᱣᱟ᱾ ᱛᱮᱦᱮᱧ ᱡᱟᱦᱟᱸ ᱫᱚ ᱯᱨᱚᱵᱞᱮᱢ ᱮᱦᱚᱵ ᱟᱠᱟᱱᱟ, ᱚᱱᱟ ᱫᱚ 2022 ᱨᱮ ᱮᱦᱚᱵ ᱟᱠᱟᱱᱟ ᱜᱳᱞᱟᱜᱷᱟᱴ ᱨᱮ᱾ ᱱᱤᱭᱚᱢ ᱞᱮᱠᱟᱛᱮ 42 ᱵᱚᱪᱷᱚᱨ ᱠᱷᱚᱱ ᱡᱟᱹᱥᱛᱤ ᱩᱢᱮᱨᱟᱱ ᱫᱚ ᱞᱤᱰᱟᱨ ᱵᱟᱠᱚ ᱦᱩᱭ ᱫᱟᱲᱮᱭᱟᱜᱼᱟ ᱱᱚᱣᱟ ᱟᱥᱩ ᱨᱮ, ᱯᱨᱮᱥᱤᱰᱮᱱᱴ ᱥᱮ ᱡᱟᱦᱟᱸᱴᱟᱜ ᱜᱮ, ᱵᱚᱞᱮ 42 ᱵᱚᱪᱷᱚᱨ ᱠᱷᱚᱱ ᱡᱟᱹᱥᱛᱤ ᱦᱩᱭ ᱞᱮᱱᱠᱷᱟᱱ ᱩᱱᱤ ᱫᱚ ᱚᱱᱟ ᱠᱟᱹᱢᱤ ᱠᱷᱚᱱ ᱮ ᱡᱤᱨᱟᱹᱜᱼᱟ, ᱡᱟᱦᱟᱸᱴᱟᱜ ᱫᱚ ᱟᱡ ᱦᱩᱫᱟᱹ ᱨᱮ ᱢᱮᱱᱟᱭᱟ ᱚᱱᱟ ᱠᱟᱹᱢᱤ ᱠᱷᱚᱱᱮ ᱡᱤᱨᱟᱹᱜᱼᱟ᱾ ᱢᱮᱱᱠᱷᱟᱱ ᱢᱤᱱᱴᱩ ᱦᱮᱢᱵᱨᱚᱢᱟᱜ ᱵᱚᱭᱮᱥ ᱵᱚᱱ ᱵᱟᱰᱟᱭᱟ 48 ᱵᱚᱪᱷᱚᱨ ᱦᱩᱭᱩᱜ ᱠᱟᱱ ᱛᱟᱭᱟ᱾ ᱢᱮᱱᱠᱷᱟᱱ ᱩᱱᱤ ᱪᱤᱠᱟᱛᱮ ᱯᱨᱮᱥᱤᱰᱮᱱᱴ ᱠᱚ ᱵᱮᱱᱟᱣ ᱠᱮᱫᱮᱭᱟ? ᱩᱱᱤ ᱪᱤᱠᱟᱛᱮ ᱯᱨᱮᱥᱤᱰᱮᱱᱴ ᱮ ᱦᱩᱭᱱᱟ? ᱱᱚᱣᱟ ᱱᱤᱭᱚᱢ ᱢᱟ ᱟᱠᱚ ᱠᱚ ᱵᱷᱚᱝᱜᱚᱭᱮᱫ ᱠᱟᱱᱟ᱾ ᱱᱚᱣᱟ ᱱᱤᱭᱚᱢ ᱫᱚ ᱟᱠᱚ ᱠᱚ ᱵᱷᱚᱝᱜᱚᱭᱮᱫᱟ᱾ ᱱᱚᱣᱟ ᱫᱚ ᱡᱟᱦᱟᱸᱭ ᱥᱚᱢᱟᱡᱽ ᱨᱮᱱ ᱦᱚᱲ ᱥᱮ ᱮᱴᱟᱜ ᱯᱟᱵᱽᱞᱤᱠ ᱫᱚ ᱵᱟᱠᱚ ᱵᱷᱚᱝᱜᱚᱭᱮᱫᱟ, ᱟᱠᱚ ᱠᱚ ᱵᱷᱚᱝᱜᱚᱭᱮᱫᱟ᱾ ᱢᱮᱱᱠᱷᱟᱱ ᱛᱤᱨᱮ ᱩᱱᱤ 48 ᱵᱚᱪᱷᱚᱨᱟᱱ ᱠᱚ ᱵᱮᱱᱟᱣ ᱤᱫᱤ ᱠᱟᱱᱟ, ᱛᱚ ᱚᱸᱰᱮ ᱫᱚᱠᱚ ᱧᱮᱞ ᱮᱫᱟ ᱥᱮ ᱵᱟᱠᱚ ᱧᱮᱞ ᱮᱫᱟ ᱡᱮ ᱱᱚᱣᱟ ᱟᱹᱱ ᱟᱹᱨᱤ ᱨᱮ ᱢᱮᱱᱟᱜᱼᱟ, ᱡᱟᱦᱟᱸ ᱫᱚ ᱟᱥᱩ ᱨᱮᱭᱟᱜ ᱥᱚᱝᱜᱚᱴᱷᱚᱱ ᱨᱮᱭᱟᱜ ᱡᱟᱦᱟᱸ ᱫᱚ ᱞᱚ ᱠᱟᱱᱟ, ᱵᱮᱵᱚᱥᱛᱷᱟ ᱠᱟᱱᱟ, ᱚᱱᱟᱨᱮ ᱢᱮᱱᱟᱜᱼᱟ ᱡᱮ 42 ᱵᱚᱪᱷᱚᱨ ᱠᱷᱚᱱ ᱡᱟᱹᱥᱛᱤ ᱩᱢᱮᱨᱟᱱ ᱫᱚ ᱯᱨᱮᱥᱤᱰᱮᱱᱴ ᱥᱮ ᱥᱮᱠᱨᱮᱴᱟᱨᱤ ᱵᱟᱭ ᱦᱩᱭ ᱫᱟᱲᱮᱭᱟᱜᱼᱟ ᱥᱮ ᱦᱩᱫᱟᱹ ᱨᱮ ᱵᱟᱭ ᱛᱟᱦᱮᱸ ᱫᱟᱲᱮᱭᱟᱜᱼᱟ᱾ ᱢᱮᱱᱠᱷᱟᱱ ᱩᱱ ᱨᱮᱜᱮ ᱚᱱᱟ ᱫᱚ ᱛᱤᱸᱜᱩ ᱫᱟᱨᱟᱢ ᱨᱮ ᱛᱟᱦᱮᱸ ᱠᱟᱱᱟ ᱡᱮ ᱛᱮᱦᱮᱧ ᱱᱩᱭ ᱫᱚ 48 ᱵᱚᱪᱷᱚᱨ ᱦᱩᱭᱩᱜ ᱠᱟᱱᱟ ᱢᱤᱱᱴᱩ ᱦᱮᱢᱵᱨᱚᱢ ᱫᱚ, ᱚᱱᱟᱛᱮ ᱛᱮᱦᱮᱧ ᱫᱚ ᱱᱚᱣᱟ ᱯᱚᱫᱽ ᱨᱮ ᱵᱟᱭ ᱛᱟᱦᱮᱸ ᱫᱟᱲᱮᱭᱟᱜᱼᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱛᱷᱚᱲᱟ ᱢᱟᱹᱦᱱᱟᱹ ᱞᱟᱹᱜᱤᱫ ᱠᱚ ᱮᱢᱟᱫᱮ ᱛᱟᱦᱮᱱᱟ, 3 ᱢᱟᱹᱦᱱᱟᱹ ᱥᱮ 4 ᱢᱟᱹᱦᱱᱟᱹ ᱞᱟᱹᱜᱤᱫ ᱠᱚ ᱮᱢᱟᱫᱮ ᱛᱟᱦᱮᱱᱟ ᱯᱨᱮᱥᱤᱰᱮᱱᱴ ᱯᱚᱫᱽ᱾ ᱢᱮᱱᱠᱷᱟᱱ ᱛᱮᱦᱮᱧ ᱟᱹᱰᱤ ᱞᱩᱲᱩ ᱠᱚ ᱠᱟᱹᱢᱤᱭᱟ ᱥᱮ ᱟᱹᱰᱤ ᱵᱚᱠᱟ ᱠᱚ ᱠᱟᱹᱢᱤᱭᱟ᱾ ᱱᱚᱝᱠᱟ ᱫᱚ ᱵᱟᱝ ᱠᱟᱹᱢᱤ ᱡᱟᱹᱨᱩᱲᱟ᱾ ᱛᱮᱦᱮᱧ ᱵᱚᱱ ᱧᱮᱞᱟ, ᱡᱟᱦᱟᱸᱭ ᱦᱚᱲ ᱢᱤᱫ ᱫᱤᱱ ᱞᱟᱹᱜᱤᱫ ᱡᱩᱫᱤ ᱛᱮᱦᱮᱧ ᱯᱨᱮᱥᱤᱰᱮᱱᱴ ᱯᱚᱫ ᱮᱢ ᱮᱢᱟᱭ ᱠᱷᱟᱱ, ᱢᱤᱫ ᱫᱤᱱ ᱨᱮ ᱡᱚᱛᱚᱭ ᱵᱟᱹᱲᱤᱡ ᱪᱟᱵᱟᱭᱟ᱾ ᱢᱤᱫ ᱫᱤᱱ ᱨᱮ, ᱢᱤᱫ ᱫᱤᱱ ᱨᱮᱭᱟᱜ ᱯᱟᱣᱟᱨ ᱩᱱᱤ ᱡᱚᱛᱚᱭ ᱵᱟᱹᱲᱤᱡ ᱪᱟᱵᱟᱭᱟ᱾ ᱪᱮᱫᱟᱜ ᱡᱮ ᱢᱤᱫ ᱫᱤᱱ ᱞᱟᱹᱜᱤᱫ ᱩᱱᱤ ᱫᱚ ᱯᱨᱮᱥᱤᱰᱮᱱᱴ ᱠᱟᱱᱟᱭ, ᱢᱤᱫ ᱫᱤᱱ ᱞᱟᱹᱜᱤᱫ᱾ ᱟᱨ ᱢᱤᱫ ᱫᱤᱱ ᱞᱟᱹᱜᱤᱫ ᱩᱱᱤᱭᱟᱜ ᱠᱟᱛᱷᱟ ᱟᱸᱡᱚᱢ ᱡᱟᱹᱨᱩᱲ ᱛᱟᱢᱟ, ᱩᱱᱤᱭᱟᱜ ᱠᱟᱛᱷᱟ ᱞᱮᱠᱟ ᱥᱮᱱᱟᱜ ᱡᱟᱹᱨᱩᱲ ᱛᱟᱢᱟ᱾ ᱚᱱᱟᱛᱮ 1 ᱜᱷᱚᱱᱴᱟ ᱞᱟᱹᱜᱤᱫ ᱦᱚᱸ ᱡᱟᱦᱟᱸᱭ ᱫᱚ ᱯᱨᱮᱥᱤᱰᱮᱱᱴ ᱟᱞᱚᱢ ᱵᱮᱱᱟᱣᱮᱭᱟ, 1 ᱜᱷᱚᱱᱴᱟ ᱞᱟᱹᱜᱤᱫ ᱦᱚᱸ ᱥᱮ 1 ᱢᱤᱱᱤᱴ ᱞᱟᱹᱜᱤᱫ ᱦᱚᱸ ᱯᱨᱮᱥᱤᱰᱮᱱᱴ ᱟᱞᱚᱢ ᱵᱮᱱᱟᱣᱮᱭᱟ ᱥᱮ ᱡᱟᱦᱟᱱᱟᱜ ᱢᱚᱱᱛᱨᱤ ᱟᱞᱚᱢ ᱵᱮᱱᱟᱣᱮᱭᱟ᱾ ᱛᱮᱦᱮᱧ ᱡᱟᱦᱟᱸᱭ ᱦᱚᱲ ᱡᱩᱫᱤ ᱢᱤᱫ ᱫᱤᱱ ᱞᱟᱹᱜᱤᱫ ᱯᱨᱚᱫᱷᱟᱱ ᱢᱚᱱᱛᱨᱤᱢ ᱵᱮᱱᱟᱣ ᱞᱮᱠᱷᱟᱱ, ᱢᱤᱫ ᱫᱤᱱ ᱨᱮ ᱪᱮᱫ ᱠᱚᱭ ᱪᱤᱠᱟᱹᱭᱟ ᱥᱮ ᱪᱮᱫ ᱠᱚᱭ ᱵᱟᱹᱲᱤᱡᱟ ᱥᱮ ᱪᱮᱫ ᱠᱚᱭ ᱪᱤᱠᱟᱹᱭᱟ, ᱫᱩᱱᱤᱭᱟᱹ ᱨᱮ ᱜᱚᱸᱰᱚᱜᱳᱞᱟ, ᱚᱱᱟ ᱫᱚ ᱮᱠᱮᱱ ᱩᱱᱤᱭ ᱵᱟᱰᱟᱭᱟ ᱡᱮ ᱯᱟᱣᱟᱨ ᱫᱚ ᱪᱮᱫ ᱠᱟᱱᱟ ᱢᱮᱱᱛᱮ᱾ ᱡᱟᱦᱟᱸᱭ ᱢᱤᱫ ᱫᱤᱱ ᱞᱟᱹᱜᱤᱫ ᱯᱟᱣᱟᱨᱮᱢ ᱮᱢᱟᱭᱟ, ᱢᱤᱫ ᱫᱤᱱ ᱞᱟᱹᱜᱤᱫ ᱯᱟᱣᱟᱨᱮᱢ ᱮᱢᱟᱭᱟ, ᱩᱱᱤ ᱡᱚᱛᱚ ᱡᱤᱱᱤᱥᱮ ᱪᱟᱵᱟᱭ ᱛᱟᱢᱟ, ᱚᱱᱠᱟᱱᱟᱜ ᱠᱟᱛᱷᱟ ᱠᱟᱱᱟ᱾ ᱢᱮᱱᱠᱷᱟᱱ ᱢᱤᱱᱴᱩ ᱦᱮᱢᱵᱨᱚᱢ ᱫᱚ 48 ᱵᱚᱪᱷᱚᱨᱟᱱ ᱠᱟᱱ ᱨᱮᱦᱚᱸ ᱮᱱᱦᱚᱸ ᱯᱨᱮᱥᱤᱰᱮᱱᱴ ᱠᱚ ᱵᱮᱱᱟᱣ ᱞᱮᱫᱮᱭᱟ, 3 ᱢᱟᱹᱦᱱᱟᱹ ᱥᱮ 5 ᱢᱟᱹᱦᱱᱟᱹ ᱞᱟᱹᱜᱤᱫ ᱠᱚ ᱵᱮᱱᱟᱣ ᱞᱮᱫᱮᱭᱟ᱾ ᱟᱨ ᱱᱚᱜᱼᱚ ᱱᱚᱰᱮ ᱜᱮ ᱯᱨᱚᱵᱞᱮᱢ ᱫᱚ ᱮᱦᱚᱵ ᱮᱱᱟ᱾ ᱛᱤᱨᱮ ᱚᱸᱰᱮ ᱠᱚ ᱵᱮᱱᱟᱣ ᱠᱮᱫᱮᱭᱟ ᱜᱳᱞᱟᱜᱷᱟᱴ ᱨᱮ, ᱵᱮᱱᱟᱣ ᱠᱟᱛᱮ ᱩᱱᱤ ᱫᱚ ᱟᱡᱛᱮ ᱢᱤᱫᱴᱮᱱ ᱜᱨᱩᱯ ᱵᱮᱱᱟᱣ ᱮ ᱮᱛᱚᱦᱚᱵ ᱮᱱᱟ, ᱟᱡᱛᱮᱭ ᱠᱟᱹᱢᱤ ᱮᱦᱚᱵ ᱮᱱᱟ᱾ ᱪᱮᱫᱟᱜ ᱵᱟᱭ ᱠᱟᱹᱢᱤᱭᱟ ᱟᱡᱛᱮ? ᱮᱱᱛᱮᱫ ᱯᱟᱣᱟᱨ ᱢᱮᱱᱟᱜ ᱛᱟᱭᱟ, ᱯᱨᱮᱥᱤᱰᱮᱱᱴ ᱮ ᱵᱮᱱᱟᱣ ᱠᱟᱫᱮᱭᱟ, ᱯᱟᱣᱟᱨ ᱢᱮᱱᱟᱜ ᱛᱟᱭᱟ, ᱢᱮᱱᱠᱷᱟᱱ ᱵᱮᱱᱟᱣᱤᱡ ᱪᱮᱫᱟᱜ ᱡᱟᱹᱨᱩᱲ ᱛᱟᱦᱮᱸ ᱠᱟᱱᱟ? ᱱᱚᱣᱟ ᱢᱤᱫᱴᱮᱱ ᱠᱩᱠᱞᱤ ᱡᱟᱱᱟᱢᱚᱜ ᱠᱟᱱᱟ᱾ ᱵᱮᱱᱟᱣᱤᱡ ᱡᱟᱹᱨᱩᱲ ᱪᱮᱫᱟᱜ ᱛᱟᱦᱮᱸ ᱠᱟᱱᱟ? ᱪᱮᱫ ᱚᱱᱠᱟᱱ ᱦᱚᱲ ᱵᱟᱠᱚ ᱛᱟᱦᱮᱸ ᱠᱟᱱᱟ ᱟᱥᱩ ᱨᱮ? ᱛᱟᱦᱮᱸ ᱠᱟᱱ ᱜᱮᱭᱟ ᱠᱚ, ᱢᱮᱱᱠᱷᱟᱱ ᱩᱱᱤ ᱜᱮ ᱪᱮᱫᱟᱜ ᱠᱚ ᱵᱮᱱᱟᱣ ᱠᱮᱫᱮᱭᱟ? ᱛᱮᱦᱮᱧ ᱱᱚᱣᱟ ᱟᱥᱩ ᱛᱟᱞᱟ ᱨᱮᱜᱮ ᱟᱹᱰᱤ ᱢᱟᱨᱟᱝ ᱨᱟᱡᱽᱱᱤᱛᱤ ᱪᱟᱞᱟᱜ ᱠᱟᱱᱟ, ᱞᱤᱰᱟᱨᱥ ᱠᱚ ᱛᱟᱞᱟᱨᱮ, ᱟᱨ ᱚᱱᱟ ᱠᱚ ᱠᱷᱟᱹᱛᱤᱨ ᱛᱮᱜᱮ ᱛᱮᱦᱮᱧ ᱫᱚ ᱱᱚᱣᱟ ᱵᱟᱨ ᱵᱷᱟᱜᱽ ᱟᱠᱟᱱᱟ ᱟᱥᱩ, ᱟᱨ ᱵᱟᱨ ᱵᱷᱟᱜᱽ ᱠᱟᱛᱮ ᱛᱮᱦᱮᱧ ᱫᱚ ᱟᱹᱰᱤ ᱢᱟᱨᱟᱝ ᱡᱷᱟᱢᱮᱞᱟ ᱱᱚᱣᱟ ᱟᱥᱩ ᱛᱟᱞᱟᱨᱮ ᱦᱩᱭ ᱟᱠᱟᱱᱟ᱾ ᱛᱚ ᱚᱱᱟ ᱡᱷᱟᱢᱮᱞᱟ ᱜᱮ ᱛᱮᱦᱮᱧ ᱛᱷᱚᱲᱟ ᱜᱟᱱ ᱵᱷᱤᱰᱤᱭᱳ ᱨᱤᱧ ᱧᱮᱞ ᱥᱚᱫᱚᱨ ᱦᱚᱪᱚ ᱠᱟᱱᱟ᱾ ᱢᱤᱫᱴᱮᱱ ᱵᱷᱤᱰᱤᱭᱳ ᱨᱮ ᱢᱤᱫᱴᱮᱱ ᱢᱟᱱᱚᱛᱟᱱ ᱢᱟᱦᱟᱥᱚᱭ ᱪᱮᱫ ᱮ ᱢᱮᱱ ᱦᱚᱪᱚᱭᱮᱫ ᱠᱟᱱᱟ, ᱚᱱᱟ ᱛᱷᱚᱲᱟ ᱜᱟᱱ ᱵᱚᱱ ᱧᱮᱞ ᱠᱟᱜ᱾ ᱠᱟᱨᱚᱱ 2022 ᱨᱮᱭᱟᱜ ᱚᱠᱟᱴᱟᱜ ᱫᱚ ᱜᱳᱞᱟᱜᱷᱟᱴ ᱨᱮ ᱠᱚᱱᱯᱷᱟᱨᱮᱱᱥ ᱛᱟᱦᱮᱸ ᱠᱟᱱ, ᱟᱨ ᱚᱱᱟ ᱠᱚᱱᱯᱷᱟᱨᱮᱱᱥ ᱰᱤᱵᱷᱟᱭᱤᱰᱚᱜ ᱨᱮᱭᱟᱜ ᱱᱚᱣᱟ ᱜᱮ ᱛᱟᱦᱮᱸ ᱠᱟᱱᱟ ᱡᱮ ᱢᱤᱱᱴᱩ ᱦᱮᱢᱵᱨᱚᱢ ᱫᱚ ᱥᱚᱨᱠᱟᱨᱤ ᱪᱟᱹᱠᱨᱤ ᱠᱟᱱᱟᱭ, ᱟᱨ ᱥᱚᱨᱠᱟᱨᱤ ᱪᱟᱹᱠᱨᱤ ᱴᱷᱮᱱ ᱜᱮ ᱡᱩᱫᱤ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱢᱩᱞ ᱫᱟᱭᱤᱛᱛᱚ ᱡᱩᱫᱤ ᱪᱟᱞᱟᱜ ᱠᱷᱟᱱ, ᱥᱚᱨᱠᱟᱨ ᱮᱜᱮᱱᱥᱴ ᱛᱮᱭ ᱠᱟᱹᱢᱤᱭᱟ ᱥᱮ ᱥᱟᱱᱛᱟᱲ ᱡᱟᱹᱛ ᱠᱚ ᱞᱟᱹᱜᱤᱫ ᱮ ᱠᱟᱹᱢᱤᱭᱟ, ᱥᱮ ᱛᱮᱦᱮᱧ ᱪᱮᱫ ᱠᱚ ᱢᱮᱛᱟᱜᱼᱟ ᱡᱟᱹᱛ ᱠᱚᱭ ᱥᱮᱵᱟ ᱠᱚᱣᱟ ᱥᱮ ᱟᱭᱟᱜ ᱵᱮᱠᱛᱤᱜᱚᱛᱚ ᱞᱟᱹᱜᱤᱫ ᱮ ᱠᱟᱹᱢᱤᱭᱟ᱾ ᱟᱨ ᱚᱱᱟ ᱤᱭᱟᱹᱛᱮ ᱪᱮᱫ ᱠᱚ ᱢᱮᱛᱟᱜᱼᱟ, ᱩᱱᱨᱮ ᱟᱞᱮ ᱞᱮ ᱠᱞᱤᱭᱟᱨ ᱫᱮ ᱛᱟᱦᱮᱱᱚᱜᱼᱟ, ᱩᱱ ᱨᱮᱦᱚᱸ ᱯᱨᱮᱥᱤᱰᱮᱱᱴ ᱞᱮ ᱵᱮᱱᱟᱣ ᱞᱮᱫᱮᱭᱟ, ᱟᱨ 3 ᱪᱟᱸᱫᱚ ᱢᱤᱫᱴᱮᱡ ᱰᱮᱴ ᱞᱮ ᱮᱢᱟᱫᱮ ᱛᱟᱦᱮᱸ, ᱟᱢ ᱪᱟᱹᱠᱨᱤᱭᱟᱢ ᱥᱮ ᱥᱟᱱᱛᱟᱲ ᱥᱴᱩᱰᱮᱱᱴ ᱤᱭᱩᱱᱤᱭᱚᱱ ᱮᱢ ᱠᱟᱹᱢᱤᱭᱟ, ᱵᱟᱨᱭᱟ ᱨᱮ ᱟᱢ ᱪᱮᱫ ᱢᱮᱛᱟᱜᱼᱟ ᱠᱞᱟᱨᱤᱯᱷᱤᱠᱮᱥᱚᱱ ᱢᱮ᱾ ᱩᱱᱨᱮ ᱟᱞᱮ ᱞᱮ ᱟᱹᱣᱨᱤ ᱠᱞᱟᱨᱤᱯᱷᱤᱠᱮᱥᱚᱱ ᱞᱟᱦᱟᱨᱮ ᱞᱚᱜᱮ ᱞᱚᱜᱮ ᱛᱮ ᱟᱡ ᱞᱮᱠᱟᱛᱮ ᱚᱱᱟ ᱞᱟᱦᱟ ᱛᱮᱱᱟᱜ ᱥᱮᱱᱴᱨᱟᱞ ᱠᱚᱢᱤᱴᱤ ᱰᱤᱡᱚᱞᱵᱷ ᱠᱮᱫᱟ, ᱟᱨ ᱢᱟᱛᱨᱚ 12 ᱡᱚᱱᱤᱭᱟ ᱛᱮ ᱟᱡ ᱢᱚᱛᱚ ᱯᱨᱮᱥᱤᱰᱮᱱᱴ ᱮ ᱦᱩᱭᱱᱟ, ᱟᱨ ᱟᱠᱚ ᱠᱚ ᱵᱟᱪᱷᱟᱣ ᱠᱟᱱᱟ, ᱟᱠᱚ ᱜᱮᱠᱚ ᱥᱚᱢᱚᱨᱛᱷᱚᱱᱚᱜ ᱠᱟᱱᱟ, ᱚᱱᱠᱟᱛᱮ ᱠᱚᱢᱤᱴᱤ ᱠᱚ ᱵᱮᱱᱟᱣ ᱠᱮᱫᱟ᱾ ᱱᱚᱣᱟ ᱴᱳᱴᱟᱞᱤ ᱡᱟᱹᱛ ᱠᱚ ᱢᱤᱥᱞᱤᱰ ᱠᱮᱫ ᱠᱚᱣᱟ᱾ ᱢᱮᱱᱠᱷᱟᱱ ᱟᱞᱮ ᱦᱚᱞᱟ ᱚᱠᱟᱴᱟᱜ ᱞᱮ ᱧᱮᱞ ᱠᱮᱫ, ᱪᱷᱟᱹᱱᱩᱨᱟᱢ ᱢᱟᱦᱟᱥᱚᱭ ᱟᱡ ᱜᱮ ᱜᱟᱭᱤᱰᱞᱟᱭᱤᱱ ᱮ ᱯᱟᱲᱦᱟᱣᱟᱫ ᱞᱮᱭᱟ ᱡᱮ ᱴᱳᱴᱟᱞ ᱪᱮᱫ ᱢᱮᱛᱟᱜᱼᱟ, ᱢᱤᱫᱴᱮᱡ ᱜᱟᱭᱤᱰᱞᱟᱭᱤᱱ ᱮ ᱮᱢᱟᱫ ᱞᱮᱭᱟ, ᱩᱱᱤ 42 ᱵᱚᱪᱷᱚᱨ ᱡᱟᱹᱥᱛᱤ ᱵᱟᱝ ᱯᱟᱨᱚᱢ ᱡᱟᱹᱨᱩᱲᱟ, ᱯᱨᱮᱥᱤᱰᱮᱱᱴ, ᱥᱮᱠᱨᱮᱴᱟᱨᱤ, ᱮᱰᱩᱠᱮᱥᱚᱱ, ᱯᱨᱮᱥᱤᱰᱮᱱᱴ, ᱥᱮᱠᱨᱮᱴᱟᱨᱤ, ᱮᱥᱤᱥᱴᱮᱱᱴ ᱟᱨ ᱵᱷᱟᱭᱤᱥ ᱯᱨᱮᱥᱤᱰᱮᱱᱴ ᱠᱣᱟᱞᱤᱯᱷᱤᱠᱮᱥᱚᱱ ᱦᱤᱥᱟᱹᱵ ᱛᱮ ᱪᱮᱫ ᱢᱮᱛᱟᱜᱼᱟ BA ᱯᱟᱥ ᱦᱩᱭᱩᱜ ᱡᱟᱹᱨᱩᱲᱟ᱾ ᱚᱸᱰᱮ ᱪᱮᱫ ᱠᱚ ᱢᱮᱛᱟᱜᱼᱟ ᱟᱱᱯᱟᱲ ᱥᱮ ᱚᱱᱟ 5, 6, 7 ᱨᱮᱱ ᱚᱸᱰᱮ ᱪᱟᱱᱥ ᱵᱟᱠᱚ ᱧᱟᱢᱟ, ᱥᱮ ᱟᱵᱚᱨᱮᱱ ᱪᱮᱫ ᱢᱮᱛᱟᱜᱼᱟ ᱛᱤᱱᱟᱹᱜ ᱮᱰᱵᱷᱟᱭᱡᱟᱨ ᱠᱟᱱᱟ ᱠᱚ ᱚᱸᱰᱮ ᱪᱟᱱᱥ ᱵᱟᱠᱚ ᱧᱟᱢᱟ᱾ ᱛᱚ ᱴᱳᱴᱟᱞᱤ ᱚᱱᱟ ᱜᱟᱭᱤᱰᱞᱟᱭᱤᱱ ᱟᱞᱮ ᱮᱢᱟᱣᱟᱫ ᱞᱮᱭᱟ, ᱟᱨ ᱚᱱᱟ ᱮᱢ ᱥᱟᱶ ᱥᱟᱶᱛᱮ ᱦᱚᱞᱟ ᱟᱡ ᱜᱮ ᱯᱟᱲᱦᱟᱣ ᱟᱸᱡᱚᱢᱟᱫ ᱞᱮᱭᱟ ᱡᱮ ᱪᱮᱫ ᱢᱮᱛᱟᱜᱼᱟ 22 ᱵᱚᱪᱷᱚᱨ ᱨᱮᱭᱟᱜ ᱮ 45 ᱵᱚᱪᱷᱚᱨ ᱠᱮᱫᱟ, ᱚᱱᱟ ᱟᱞᱮ ᱞᱮ ᱟᱸᱜᱚᱪ ᱠᱮᱫᱟ᱾ ᱤᱱᱟᱹ ᱛᱟᱭᱚᱢ ᱚᱠᱚᱭ ᱠᱚ ᱰᱟᱵᱚᱞ ᱥᱚᱝᱜᱚᱴᱷᱚᱱ ᱨᱮ ᱵᱟᱠᱚ ᱠᱟᱹᱢᱤ ᱫᱟᱲᱮᱭᱟᱜᱼᱟ ᱩᱱᱠᱩ ᱪᱮᱫ ᱢᱮᱛᱟᱜᱼᱟ ᱟᱥᱩ ᱨᱮ, ᱚᱱᱟ ᱦᱚᱸ ᱟᱞᱮ ᱞᱮ ᱟᱸᱜᱚᱪ ᱠᱮᱫᱟ᱾ ᱢᱮᱱᱠᱷᱟᱱ ᱟᱞᱮ ᱞᱮ ᱧᱮᱞ ᱠᱮᱫᱟ ᱱᱚᱰᱮ ᱚᱠᱟᱴᱟᱜ ᱵᱚᱭᱚᱥ ᱨᱮᱭᱟᱜ ᱠᱮᱴᱮᱜᱚᱨᱤ ᱨᱮ, ᱮᱰᱩᱠᱮᱥᱚᱱ ᱨᱮᱭᱟᱜ ᱠᱮᱴᱮᱜᱚᱨᱤ ᱦᱮᱡ ᱮᱱᱟ, ᱴᱳᱴᱟᱞᱤ ᱪᱮᱫ ᱠᱚ ᱢᱮᱛᱟᱜᱼᱟ ᱦᱚᱞᱟ ᱫᱚ ᱟᱞᱮ 1 ᱢᱤᱱᱤᱴ ᱨᱮ ᱟᱡ ᱮ ᱢᱤᱥᱞᱤᱰ ᱠᱮᱫ ᱞᱮᱭᱟ᱾ ᱟᱫᱷᱟ ᱜᱷᱚᱱᱴᱟ ᱞᱟᱦᱟ ᱟᱡ ᱮ ᱯᱟᱲᱦᱟᱣ ᱟᱸᱡᱚᱢ ᱠᱮᱫᱟ ᱜᱟᱭᱤᱰᱞᱟᱭᱤᱱ, ᱟᱨ ᱟᱫᱷᱟ ᱜᱷᱚᱱᱴᱟ ᱛᱟᱭᱚᱢ ᱜᱮ ᱟᱡ ᱜᱮ ᱪᱮᱫ ᱢᱮᱛᱟᱜᱼᱟ ᱟᱭᱟᱜ ᱚᱞᱟ ᱚᱠᱟᱴᱟᱜ ᱥᱚᱝᱵᱤᱫᱷᱟᱱ, ᱟᱭᱟᱜ ᱚᱠᱟᱴᱟᱜ ᱪᱮᱫ ᱢᱮᱛᱟᱜᱼᱟ ᱜᱟᱭᱤᱰᱞᱟᱭᱤᱱ, ᱚᱱᱟ ᱫᱚ ᱟᱡ ᱜᱮ ᱚᱞᱚᱝᱜᱚ ᱥᱮ ᱟᱡ ᱜᱮ ᱵᱷᱚᱝᱜᱚ ᱠᱮᱫᱟ᱾ ᱟᱨ ᱚᱱᱟ ᱤᱭᱟᱹᱛᱮ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱮᱛᱟᱱ ᱞᱮᱵᱮᱞ ᱨᱮ ᱟᱹᱰᱤ ᱪᱚᱨᱪᱟ ᱪᱟᱞᱟᱜ ᱠᱟᱱᱟ᱾ ᱟᱨ ᱛᱮᱦᱮᱧ ᱚᱱᱟ ᱨᱮᱫᱚ ᱟᱞᱮ ᱫᱚ ᱥᱚᱱᱛᱩᱥᱴᱚ ᱵᱟᱹᱱᱩᱜ ᱞᱮᱭᱟ, ᱠᱟᱨᱚᱱ ᱯᱮ ᱦᱚᱲ ᱜᱮ ᱦᱚᱞᱟ ᱠᱚ ᱦᱮᱡ ᱞᱮᱱᱟ, ᱵᱟᱨᱭᱟ ᱜᱳᱞᱟᱜᱷᱟᱴ ᱨᱮ, ᱢᱤᱫᱴᱮᱡ ᱥᱳᱱᱤᱛᱯᱩᱨ ᱨᱮ, ᱩᱱᱠᱩ ᱯᱮ ᱦᱚᱲ ᱠᱚ ᱦᱮᱡ ᱮᱱᱟ᱾ ᱟᱨ ᱟᱥᱟᱢ ᱨᱮ ᱚᱠᱟᱴᱟᱜ ᱢᱤᱥᱞᱤᱰ ᱠᱟᱛᱮ, ᱴᱳᱴᱟᱞ ᱯᱚᱞᱤᱴᱤᱠᱥ ᱠᱟᱛᱮ, ᱚᱱᱟ ᱪᱮᱫ ᱠᱚ ᱢᱮᱛᱟᱜᱼᱟ, ᱴᱳᱴᱟᱞ ᱯᱚᱫᱚᱵᱤ ᱯᱨᱮᱥᱤᱰᱮᱱᱴ ᱢᱤᱱᱴᱩ ᱦᱮᱢᱵᱨᱚᱢ, ᱥᱮᱠᱨᱮᱴᱟᱨᱤ ᱫᱤᱯᱟᱝᱠᱚᱨ ᱟᱨ ᱵᱷᱟᱭᱤᱥ ᱯᱨᱮᱥᱤᱰᱮᱱᱴ ᱞᱚᱠᱠᱷᱤᱱᱟᱛᱷ, ᱩᱱᱠᱩ ᱫᱚ ᱴᱳᱴᱟᱞ ᱚᱱᱟ ᱡᱤᱱᱤᱥ ᱠᱚ ᱤᱫᱤ ᱠᱮᱫᱟ᱾ ᱴᱳᱴᱟᱞ ᱟᱞᱮ ᱱᱚᱰᱮ ᱵᱤᱴᱤᱥᱤ ᱨᱮᱱ ᱦᱚᱲ ᱫᱚ ᱞᱩᱲᱩ, ᱞᱮᱞᱦᱟ ᱟᱨ ᱵᱚᱠᱟ ᱠᱚ ᱵᱮᱱᱟᱣ ᱟᱠᱟᱫ ᱵᱚᱱᱟ ᱛᱮᱦᱮᱧ ᱪᱮᱫ ᱠᱚ ᱢᱮᱛᱟᱜᱼᱟ ᱟᱯᱟᱨ ᱨᱮᱱ ᱦᱚᱲ᱾ ᱟᱨ ᱚᱱᱟ ᱤᱭᱟᱹ ᱛᱮᱜᱮ ᱛᱮᱦᱮᱧ ᱪᱮᱫ ᱠᱚ ᱢᱮᱛᱟᱜᱼᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱚᱠᱟᱴᱟᱜ ᱞᱟᱜᱟᱛᱟᱨ ᱦᱚᱞᱟ ᱠᱷᱚᱱ ᱛᱮᱦᱮᱧ ᱨᱤᱡᱟᱭᱤᱱ ᱪᱟᱞᱟᱜ ᱠᱟᱱᱟ, ᱛᱮᱦᱮᱧ ᱦᱚᱸᱠᱚ ᱨᱤᱡᱟᱭᱤᱱ ᱠᱮᱫᱟ ᱟᱨ ᱱᱚᱣᱟ ᱠᱚᱱᱴᱤᱱᱤᱭᱩ ᱨᱤᱡᱟᱭᱤᱱ ᱪᱟᱞᱟᱜ᱾ ᱟᱨ ᱛᱚᱵᱮ ᱫᱩᱞᱟᱹᱲᱤᱭᱟᱹ ᱠᱚ ᱦᱚᱸ ᱵᱚᱱ ᱧᱮᱞ ᱠᱮᱫᱟ, ᱡᱟᱦᱟᱸ ᱫᱚ ᱨᱤᱡᱮᱱ ᱨᱮᱭᱟᱜ ᱠᱟᱨᱚᱱ, ᱡᱟᱦᱟᱸ ᱫᱚ ᱦᱚᱲ ᱠᱚ ᱨᱤᱡᱟᱭᱤᱱᱮᱫ ᱠᱟᱱᱟ ᱟᱥᱩ ᱥᱚᱝᱜᱚᱴᱷᱚᱱ ᱠᱚ, ᱡᱟᱦᱟᱸ ᱫᱚ 20 ᱵᱚᱪᱷᱚᱨ ᱠᱷᱚᱱ ᱠᱚ ᱠᱟᱹᱢᱤ ᱟᱠᱟᱫᱼᱟ, ᱥᱤᱧ ᱧᱤᱫᱟᱹ ᱠᱚ ᱠᱷᱟᱴᱟᱣ ᱠᱟᱱᱟ ᱱᱚᱣᱟ ᱥᱚᱝᱜᱚᱴᱷᱚᱱ ᱞᱟᱦᱟᱭ ᱞᱟᱹᱜᱤᱫ ᱥᱮ ᱥᱚᱢᱟᱡᱽ ᱞᱟᱦᱟᱭ ᱞᱟᱹᱜᱤᱫ ᱥᱮ ᱯᱟᱲᱦᱟᱜ ᱜᱤᱫᱽᱨᱟᱹ ᱠᱚ ᱞᱟᱦᱟ ᱠᱚ ᱞᱟᱹᱜᱤᱫ, ᱥᱟᱱᱛᱟᱲ ᱥᱚᱢᱟᱡᱽ ᱠᱚ ᱰᱮᱵᱷᱞᱚᱯ ᱞᱟᱹᱜᱤᱫ ᱠᱚ ᱡᱟᱦᱟᱸ ᱠᱚ ᱠᱟᱹᱢᱤ ᱠᱟᱱᱟ, ᱩᱱᱠᱩ ᱦᱚᱲ ᱛᱮᱦᱮᱧ ᱞᱟᱹᱴᱩ ᱞᱟᱹᱴᱩ ᱯᱚᱡᱤᱥᱚᱱ ᱨᱮ ᱢᱮᱱᱟᱜ ᱠᱚᱣᱟ ᱥᱮ ᱞᱟᱹᱴᱩ ᱞᱟᱹᱴᱩ ᱯᱚᱡᱤᱥᱚᱱ ᱨᱮᱠᱚ ᱠᱟᱹᱢᱤ ᱠᱟᱱ ᱛᱟᱦᱮᱸ ᱠᱟᱱᱟ, ᱢᱮᱱᱠᱷᱟᱱ ᱛᱮᱦᱮᱧ ᱩᱱᱠᱩ ᱠᱚ ᱡᱚᱛᱚ ᱠᱚ ᱨᱤᱡᱟᱭᱤᱱᱮᱫ ᱠᱟᱱᱟ ᱚᱱᱟ ᱠᱟᱹᱢᱤ ᱠᱷᱚᱱ᱾ ᱪᱮᱫᱟᱜ? ᱢᱮᱱᱠᱷᱟᱱ ᱛᱮᱦᱮᱧ ᱱᱚᱜᱼᱚᱭ ᱱᱚᱝᱠᱟ ᱟᱥᱩ ᱛᱟᱞᱟᱨᱮ, ᱟᱠᱚ ᱟᱠᱚ ᱛᱟᱞᱟᱨᱮ ᱱᱚᱝᱠᱟᱱᱟᱜ ᱞᱟᱯᱲᱟ ᱠᱚ ᱥᱮ ᱱᱚᱝᱠᱟᱱᱟᱜ ᱡᱷᱟᱢᱮᱞᱟ ᱠᱚ ᱧᱮᱞ ᱧᱟᱢᱮᱫ ᱠᱟᱱᱟ᱾ ᱟᱨ ᱱᱚᱣᱟ ᱠᱚ ᱦᱚᱛᱮ ᱫᱚ ᱥᱚᱢᱟᱡᱽ ᱨᱮ ᱟᱨ ᱥᱴᱩᱰᱮᱱᱴ ᱠᱚ ᱛᱟᱞᱟᱨᱮ ᱟᱹᱰᱤ ᱢᱟᱨᱟᱝ ᱵᱟᱹᱲᱤᱡ ᱯᱨᱚᱵᱷᱟᱵᱽ ᱠᱚ ᱯᱟᱲᱟᱜ ᱠᱟᱱᱟ᱾ ᱟᱨ ᱱᱚᱣᱟ ᱠᱚᱫᱚ ᱢᱤᱫᱴᱮᱱ ᱟᱠᱚ ᱟᱠᱚ ᱛᱟᱞᱟ ᱨᱮᱜᱮ ᱢᱤᱫᱴᱮᱱ ᱢᱤᱥᱟᱱᱰᱟᱨᱥᱴᱮᱱᱰᱤᱝ ᱥᱮ ᱪᱮᱫ ᱞᱮᱠᱟ ᱵᱚᱱ ᱢᱮᱱᱟ, ᱮᱜᱳ ᱞᱮᱠᱟ ᱦᱚᱸ ᱢᱮᱱᱟᱜᱼᱟ, ᱥᱮ ᱵᱟᱹᱲᱛᱤ ᱠᱮ ᱵᱟᱹᱲᱛᱤᱧ ᱢᱮᱱᱟ ᱵᱚᱞᱮ, ᱱᱚᱣᱟ ᱟᱠᱚ ᱛᱟᱞᱟᱨᱮ ᱜᱮ ᱨᱟᱡᱽᱱᱤᱛᱤ ᱪᱟᱞᱟᱜ ᱠᱟᱱᱟ᱾ ᱟᱠᱚ ᱛᱟᱞᱟ ᱨᱮᱜᱮ ᱟᱹᱰᱤ ᱢᱟᱨᱟᱝ ᱨᱟᱡᱽᱱᱤᱛᱤ ᱪᱟᱞᱟᱜ ᱠᱟᱱᱟ᱾ ᱵᱮᱢᱤᱞᱟᱹᱣ ᱨᱟᱡᱽᱱᱤᱛᱤ ᱥᱮ ᱱᱩᱭ ᱫᱚ ᱵᱟᱝ, ᱦᱟᱹᱱᱤ ᱫᱚ ᱵᱟᱝ, ᱢᱟᱱᱮ ᱟᱭᱢᱟ ᱞᱮᱠᱟᱱᱟᱜ ᱚᱱᱠᱟᱱᱟᱜ ᱵᱟᱹᱲᱤᱡ ᱨᱟᱡᱽᱱᱤᱛᱤ ᱪᱟᱞᱟᱜ ᱠᱟᱱᱟ ᱟᱠᱚ ᱛᱟᱞᱟ ᱨᱮᱜᱮ᱾ ᱟᱨ ᱚᱱᱟ ᱠᱷᱟᱹᱛᱤᱨ ᱛᱮᱜᱮ ᱵᱚᱞᱮ ᱱᱚᱣᱟ ᱰᱤᱵᱷᱟᱭᱤᱰ ᱫᱚ ᱪᱟᱞᱟᱜ ᱠᱟᱱᱟ ᱥᱮ ᱱᱚᱣᱟ ᱥᱮᱸᱜᱮᱞ ᱫᱚ ᱡᱩᱞᱩᱜ ᱠᱟᱱᱟ᱾ ᱛᱮᱦᱮᱧ ᱟᱨᱦᱚᱸ ᱫᱟᱨᱟᱭ ᱚᱠᱛᱮ ᱨᱮ ᱢᱤᱫᱴᱮᱱ ᱵᱷᱤᱰᱤᱭᱳ ᱧᱮᱞ ᱦᱚᱪᱚ ᱵᱚᱱᱟ, ᱡᱟᱦᱟᱸ ᱫᱚ 26 ᱡᱩᱞᱟᱭ ᱨᱮᱠᱚ ᱢᱤᱴᱤᱝ ᱞᱮᱫᱼᱟ ᱠᱚᱠᱲᱟᱡᱷᱟᱲ ᱨᱮᱭᱟᱜ ᱯᱟᱱᱵᱟᱹᱰᱤ ᱨᱮ᱾ ᱠᱚᱠᱲᱟᱡᱷᱟᱲ ᱨᱮ ᱡᱟᱦᱟᱸ ᱫᱚ ᱢᱤᱴᱤᱝ ᱦᱩᱭ ᱞᱮᱱᱟ, ᱚᱱᱟᱴᱟᱜ ᱵᱷᱤᱰᱤᱭᱳ ᱥᱮ ᱚᱱᱟ ᱜᱟᱯᱟᱞᱢᱟᱨᱟᱣ ᱦᱚᱛᱮ ᱛᱮ ᱟᱨ ᱢᱤᱫᱴᱮᱡ ᱵᱷᱤᱰᱤᱭᱳ ᱨᱤᱧ ᱦᱤᱡᱩᱜ ᱠᱟᱱᱟ᱾ ᱚᱱᱟ ᱫᱟᱨᱟᱭ ᱵᱷᱤᱰᱤᱭᱳ ᱵᱚᱱ ᱧᱮᱞ ᱧᱟᱢᱟ ᱚᱱᱟ ᱜᱟᱯᱟᱞᱢᱟᱨᱟᱣ, ᱡᱮ ᱪᱷᱟᱹᱱᱩᱨᱟᱢ ᱢᱟᱦᱟᱥᱚᱭ ᱦᱚᱛᱮ ᱛᱮ ᱡᱟᱦᱟᱸ ᱫᱚ ᱵᱟᱨᱭᱟ ᱜᱚᱴ ᱠᱚ ᱥᱨᱤᱢᱟᱱ ᱜᱨᱩᱯ ᱟᱨ ᱥᱟᱶᱛᱮ ᱥᱮ ᱢᱤᱱᱴᱩ ᱜᱨᱩᱯ ᱨᱮᱱ ᱟᱥᱩ ᱥᱚᱝᱜᱚᱴᱷᱚᱱ ᱢᱤᱞᱟᱹᱣ ᱠᱚ ᱞᱟᱹᱜᱤᱫ ᱢᱟᱱᱚᱛᱟᱱ ᱪᱷᱟᱹᱱᱩᱨᱟᱢ ᱢᱟᱦᱟᱥᱚᱭ ᱢᱤᱫᱴᱮᱡ ᱯᱨᱳᱜᱨᱟᱢ ᱮ ᱵᱮᱱᱟᱣ ᱞᱮᱫᱟ᱾ ᱚᱱᱟ ᱯᱨᱳᱜᱨᱟᱢ ᱨᱮ ᱪᱮᱫ ᱞᱮᱠᱟ ᱦᱩᱭᱱᱟ ᱥᱮ ᱪᱮᱫ ᱦᱩᱭᱱᱟ, ᱚᱱᱟ ᱠᱚ ᱵᱤᱥᱚᱭ ᱛᱮ ᱛᱷᱚᱲᱟ ᱵᱚᱱ ᱜᱟᱯᱟᱞᱢᱟᱨᱟᱣᱟ ᱫᱟᱨᱟᱭ ᱵᱷᱤᱰᱤᱭᱳ ᱨᱮ᱾ ᱡᱩᱫᱤ ᱱᱚᱣᱟ ᱵᱷᱤᱰᱤᱭᱳ ᱨᱮᱯᱮ ᱱᱟᱣᱟ ᱜᱮ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱴᱷᱤᱠ ᱜᱮᱭᱟ, ᱢᱟ ᱥᱟᱱᱟᱢ ᱠᱚ ᱤᱧ ᱥᱮᱫ ᱠᱷᱚᱱ ᱡᱚᱦᱟᱨ ᱜᱮ, ᱡᱚᱦᱟᱨ᱾